ᱫᱤᱥᱚᱢ ᱡᱟᱠᱟᱛ ᱨᱮᱱ ᱥᱟᱱᱟᱢ ᱠᱷᱮᱨᱣᱟᱞ ᱵᱚᱭᱦᱟ ᱵᱚᱦᱤᱱ ᱠᱚ, ᱥᱟᱱᱛᱟᱞᱤ ᱱᱤᱭᱩᱡᱽ ᱪᱮᱱᱮᱞ ᱨᱮ ᱥᱟᱱᱟᱢ ᱠᱚ ᱥᱟᱹᱜᱩᱱ ᱟᱛᱟᱝ ᱫᱟᱨᱟᱢ᱾ ᱛᱮᱦᱮᱧ ᱫᱚᱧ ᱛᱤᱸᱜᱩ ᱟᱠᱟᱱᱟ ᱵᱟᱸᱠᱩᱲᱟ ᱡᱮᱞᱟ ᱨᱮᱭᱟᱜ ᱨᱟᱭᱯᱩᱨ ᱛᱷᱟᱱᱟ ᱨᱮᱭᱟᱜ ᱵᱩᱥᱠᱤ ᱵᱟᱡᱟᱨ ᱨᱮ᱾ ᱪᱮᱫ ᱠᱷᱟᱹᱛᱤᱨ ᱱᱚᱣᱟ ᱵᱚᱱᱫ ᱠᱚ ᱦᱚᱦᱚ ᱠᱟᱜᱼᱟ? ᱛᱮᱦᱮᱧ ᱫᱚ 12 ᱜᱷᱚᱱᱴᱟ ᱫᱷᱩᱨᱤᱭᱟᱹ ᱥᱟᱨᱟ ᱵᱮᱝᱜᱚᱞ ᱛᱮᱦᱮᱧ ᱫᱚ ᱠᱚᱴᱠᱚᱴᱤᱭᱟᱹ, ᱢᱤᱫᱴᱟᱝ ᱢᱩᱡ ᱦᱚᱸ ᱵᱟᱠᱚ ᱯᱟᱨᱚᱢ ᱫᱟᱲᱮᱭᱟᱜ ᱠᱟᱱᱟ᱾ ᱟᱫᱚ ᱫᱮᱞᱟ ᱚᱱᱟᱜᱮ ᱢᱤᱫᱴᱟᱝ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱢᱤᱫ ᱠᱟᱹᱢᱤᱭᱟᱹ ᱵᱚᱱ ᱧᱟᱢ ᱟᱠᱟᱫᱮᱭᱟ, ᱟᱭᱟᱜ ᱢᱚᱪᱟ ᱠᱷᱚᱱ ᱜᱮ ᱚᱱᱟ ᱵᱚᱱ ᱟᱸᱡᱚᱢ ᱞᱮᱜᱮ᱾ ᱜᱚᱢᱠᱮ, ᱥᱟᱱᱛᱟᱞᱤ ᱱᱤᱭᱩᱡᱽ ᱪᱮᱱᱮᱞ ᱨᱮ ᱥᱟᱹᱜᱩᱱ ᱟᱛᱟᱝ ᱫᱟᱨᱟᱢ᱾ ᱟᱪᱪᱷᱟ, ᱥᱟᱹᱜᱩᱱ᱾ ᱟᱨ ᱟᱹᱵᱤᱱᱟᱜ ᱧᱩᱛᱩᱢ ᱠᱟᱹᱴᱤᱡ ᱞᱟᱹᱭ ᱵᱤᱱ ᱱᱚᱣᱟ ᱫᱤᱥᱚᱢ ᱦᱚᱲ ᱥᱟᱢᱟᱝ ᱨᱮ᱾ ᱫᱤᱜᱚᱢᱵᱚᱨ ᱢᱟᱱᱰᱤ, ᱱᱟᱢᱚᱛᱚᱵᱟ ᱯᱤᱲ ᱯᱟᱨᱜᱟᱱᱟ ᱠᱟᱹᱱᱟᱹᱧ᱾ ᱟᱨ ᱛᱮᱦᱮᱧ ᱡᱮ ᱡᱟᱦᱟᱸ ᱱᱚᱜᱼᱚᱭ ᱡᱮ ᱥᱟᱨᱟ ᱯᱚᱥᱪᱤᱢ ᱵᱟᱝᱞᱟ ᱫᱷᱚᱨᱮ ᱡᱟᱦᱟᱸ ᱵᱚᱱᱫ ᱢᱤᱫᱴᱮᱱ ᱦᱚᱦᱚ ᱦᱩᱭ ᱠᱟᱱ ᱫᱚ, ᱱᱚᱣᱟ ᱫᱚ ᱪᱮᱫ ᱠᱷᱟᱹᱛᱤᱨ ᱛᱮ? ᱠᱩᱲᱢᱤ ᱠᱚ ᱮᱥᱴᱤ ᱞᱟᱹᱜᱤᱫᱚᱜ ᱠᱟᱱ ᱠᱷᱟᱹᱛᱤᱨ ᱛᱮ᱾ ᱮᱥᱴᱤ ᱞᱮᱱᱠᱷᱟᱱ ᱫᱚ ᱟᱵᱚᱣᱟᱜ ᱡᱟᱦᱟᱸ ᱵᱟᱠᱷᱨᱟ, ᱡᱟᱦᱟᱸ ᱥᱚᱨᱠᱟᱨᱟᱜ ᱴᱷᱮᱱ ᱡᱟᱦᱟᱸ ᱥᱚᱝᱨᱚᱠᱠᱷᱚᱱ ᱦᱮᱱᱟᱜ ᱛᱟᱵᱚᱱ ᱫᱚ, ᱚᱱᱟ ᱡᱤᱭᱟᱹᱲ ᱫᱚᱦᱚ ᱞᱟᱹᱜᱤᱫ ᱛᱮᱜᱮ ᱛᱮᱦᱮᱧ ᱱᱚᱣᱟ ᱵᱚᱱᱫ ᱦᱚᱦᱚ ᱦᱩᱭ ᱠᱟᱱᱟ᱾ ᱠᱟᱛᱷᱟ ᱨᱮ ᱟᱸᱡᱚᱢᱚᱜ ᱠᱟᱱᱟ ᱵᱟᱝᱢᱟ ᱱᱤᱭᱟᱹ ᱢᱟᱲᱟᱝ ᱛᱮ ᱥᱮᱸᱜᱮᱞ ᱚᱵᱷᱤᱡᱟᱱ ᱧᱩᱛᱩᱢᱟᱱ ᱢᱤᱫ ᱥᱚᱝᱜᱚᱴᱷᱚᱱ ᱦᱚᱸ ᱵᱚᱱᱫ ᱮ ᱦᱚᱦᱚ ᱞᱟᱜᱼᱟ ᱠᱩᱲᱢᱤ ᱠᱚ ᱠᱷᱟᱹᱛᱤᱨ ᱜᱮ᱾ ᱦᱮᱸ᱾ ᱚᱱᱟᱨᱮ ᱟᱯᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱵᱟᱝᱢᱟ ᱯᱮ ᱵᱤᱨᱳᱫᱷ ᱞᱟᱜᱼᱟ, ᱱᱚᱣᱟ ᱤᱫᱤ ᱠᱟᱛᱮ ᱪᱮᱫ ᱵᱤᱱ ᱞᱟᱹᱭᱟ? ᱚᱱᱟ ᱫᱚ ᱱᱟᱜ ᱠᱷᱟᱱ ᱪᱮᱛᱟᱱ ᱢᱚᱦᱚᱞ ᱨᱮ ᱠᱟᱹᱡ ᱪᱟᱞᱟᱝ ᱮᱴᱠᱮᱴᱚᱬᱮ ᱛᱟᱦᱮᱸ ᱠᱟᱱᱟ, ᱦᱚᱭᱛᱚ ᱚᱱᱟ ᱦᱚᱛᱮᱡ ᱛᱮ ᱚᱱᱟ ᱫᱚ ᱵᱟᱝᱞᱮ ᱥᱟᱯᱳᱨᱴ ᱛᱮᱞᱮ ᱵᱟᱫᱽᱫᱷᱚ, ᱵᱟᱝᱞᱮ ᱥᱟᱯᱳᱨᱴ ᱫᱟᱲᱮ ᱠᱟᱣᱫᱟ᱾ ᱯᱟᱨᱚᱢᱮᱱ ᱠᱤᱪᱷᱩ ᱫᱤᱱ ᱢᱟᱲᱟᱝ ᱵᱤᱨ ᱵᱟᱦᱟ ᱦᱟᱸᱥᱫᱟ ᱜᱟᱹᱰᱤ ᱨᱮᱦᱚᱸ ᱫᱷᱤᱨᱤ ᱠᱚ ᱪᱟᱯᱟᱫ ᱞᱟᱜᱼᱟ᱾ ᱦᱮᱸ᱾ ᱟᱫᱚ ᱧᱮᱞᱚᱜ ᱠᱟᱱᱟ ᱡᱮ ᱱᱚᱣᱟ ᱨᱮᱦᱚᱸ ᱟᱹᱫᱤᱵᱟᱹᱥᱤ ᱦᱚᱲ ᱵᱟᱝᱢᱟ ᱢᱤᱫ ᱛᱮᱠᱚ ᱵᱚᱱᱫ ᱮᱜᱼᱟ ᱚᱱᱟ ᱨᱮᱱᱟᱜ ᱵᱤᱨᱳᱫᱷ ᱠᱟᱛᱮ᱾ ᱛᱮᱦᱮᱧ ᱢᱤᱫ ᱮᱢᱮᱞᱮ ᱥᱟᱝ ᱠᱟᱛᱷᱟ ᱦᱩᱭ ᱞᱮᱱᱟ, ᱩᱱᱤ ᱢᱮᱱᱮᱜᱼᱟᱭ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱟᱦᱟᱸ ᱵᱚᱱᱫ ᱠᱚ ᱦᱚᱦᱚ ᱠᱟᱜᱼᱟ, ᱱᱚᱣᱟ ᱨᱮᱫᱚ ᱱᱳᱭᱛᱤᱠ ᱥᱚᱢᱚᱨᱛᱷᱚᱱ ᱢᱮᱱᱟᱜᱼᱟ᱾ ᱛᱟᱦᱚᱞᱮ ᱠᱤ ᱤᱞᱮᱠᱥᱚᱱ ᱦᱤᱡᱩᱜ ᱠᱟᱱ ᱢᱟᱲᱟᱝ ᱨᱮ ᱢᱟᱹᱡᱷᱤ ᱯᱟᱨᱜᱟᱱᱟ ᱢᱚᱦᱚᱞᱟᱜ ᱠᱤ ᱚᱱᱛᱮ ᱵᱟᱭ ᱞᱮᱵᱮᱫᱚᱜ ᱠᱟᱱ ᱞᱮᱠᱟ ᱵᱩᱡᱷᱟᱹᱜ ᱠᱟᱱᱟ? ᱵᱟᱝ, ᱚᱱᱟ ᱛᱮᱫᱚ ᱵᱟᱝ ᱠᱟᱱᱟ ᱱᱚᱣᱟ ᱫᱚ᱾ ᱪᱮᱫᱟᱜ ᱵᱟᱝᱢᱟ ᱩᱱᱤ ᱫᱚ ᱢᱤᱫᱴᱮᱱ ᱯᱞᱟᱴᱯᱷᱚᱨᱢ ᱨᱮ ᱛᱟᱦᱮᱸ ᱠᱟᱱᱟᱭ, ᱚᱱᱟ ᱦᱚᱛᱮᱡ ᱛᱮ ᱩᱱᱤᱭᱟᱜ ᱪᱮᱫ ᱡᱮ ᱫᱳᱥ ᱛᱨᱩᱴᱤ ᱚᱱᱟ ᱫᱚ ᱚᱦᱚᱞᱮ ᱞᱟᱹᱭ ᱠᱮᱭᱟ᱾ ᱚᱱᱟ ᱠᱷᱟᱹᱛᱤᱨ ᱛᱮᱜᱮ ᱦᱚᱭᱛᱳ ᱩᱱᱤ ᱪᱮᱛᱟᱱ ᱨᱮ ᱟᱠᱨᱚᱢᱚᱱ ᱦᱩᱭ ᱠᱟᱱᱟ, ᱠᱤᱱᱛᱩ ᱚᱱᱟ ᱫᱚ ᱯᱟᱨᱜᱟᱱᱟ ᱢᱚᱦᱚᱞᱟᱜ ᱫᱚ ᱤᱭᱟᱹ ᱫᱚ ᱵᱟᱝ ᱠᱟᱱᱟ᱾ ᱛᱟᱦᱚᱞᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱚᱱ ᱯᱮ ᱞᱟᱹᱭᱮᱜᱼᱟ ᱡᱮ ᱵᱤᱨ ᱵᱟᱦᱟ ᱦᱟᱸᱥᱫᱟ ᱪᱮᱛᱟᱱ ᱨᱮ ᱡᱟᱦᱟᱸ ᱮᱴᱟᱠ ᱦᱩᱭ ᱠᱟᱱᱟ, ᱚᱱᱟ ᱨᱮᱱᱟᱜ ᱯᱨᱚᱛᱤᱵᱟᱫ ᱨᱮᱱᱟᱜ ᱫᱚ ᱱᱟᱥᱮ ᱦᱚᱸ ᱟᱸᱪ ᱫᱚ ᱵᱟᱹᱱᱩᱜᱼᱟ? ᱵᱟᱹᱱᱩᱜᱼᱟ ᱱᱚᱰᱮ ᱫᱚ ᱚᱱᱛᱚᱛᱚ᱾ ᱥᱟᱱᱟᱢ ᱠᱚ ᱥᱟᱹᱜᱩᱱ ᱟᱛᱟᱝ ᱫᱟᱨᱟᱢ ᱥᱟᱱᱛᱟᱞᱤ ᱱᱤᱭᱩᱡᱽ ᱪᱮᱱᱮᱞ ᱨᱮ᱾ ᱜᱚᱢᱠᱮ, ᱧᱩᱛᱩᱢ ᱠᱟᱹᱴᱤᱡ ᱞᱟᱹᱭ ᱛᱟᱵᱤᱱ ᱢᱤᱫ ᱫᱷᱟᱣ᱾ ᱫᱤᱜᱚᱢᱵᱚᱨ ᱢᱟᱱᱰᱤ᱾ ᱪᱮᱫ ᱯᱚᱫ ᱨᱮ ᱢᱮᱱᱟᱜ ᱵᱤᱱᱟ ᱟᱹᱵᱤᱱ ᱫᱚ? ᱱᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱᱟᱜ ᱡᱮ ᱱᱟᱢᱚᱛᱚᱯᱟ ᱯᱤᱲ, ᱨᱟᱭᱯᱩᱨ ᱢᱩᱞᱩᱠ ᱱᱟᱢᱚᱛᱚᱯᱟ ᱯᱤᱲ ᱯᱟᱨᱜᱟᱱᱟ᱾ ᱨᱟᱭᱯᱩᱨ ᱢᱩᱞᱩᱠ ᱱᱟᱢᱚᱛᱚᱯᱟ ᱯᱤᱲ ᱯᱟᱨᱜᱟᱱᱟ ᱫᱤᱜᱚᱢᱵᱚᱨ ᱢᱟᱱᱰᱤ ᱜᱚᱢᱠᱮ ᱢᱮᱱ ᱠᱮᱜᱼᱟᱭ ᱡᱮ ᱯᱟᱨᱚᱢ ᱟᱠᱟᱱ ᱡᱟᱦᱟᱸ ᱵᱤᱨ ᱵᱟᱦᱟ ᱪᱮᱛᱟᱱ ᱨᱮ ᱦᱟᱢᱞᱟ ᱦᱩᱭ ᱞᱮᱱᱟ, ᱚᱱᱟ ᱨᱮᱫᱚ ᱵᱟᱝᱟ, ᱱᱚᱣᱟ ᱫᱚ ᱦᱩᱭᱩᱜ ᱠᱟᱱᱟ ᱠᱩᱲᱵᱤ ᱠᱚ ᱮᱥᱴᱤ ᱠᱟᱱ ᱠᱷᱟᱹᱛᱤᱨ ᱜᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱛᱮᱦᱮᱧ ᱫᱚ ᱯᱚᱪᱷᱤᱢ ᱵᱟᱝᱞᱟ ᱯᱚᱱᱚᱛ ᱨᱮ ᱟᱹᱰᱤ ᱠᱚᱴᱠᱚᱴᱤᱭᱟᱹ ᱵᱮᱵᱚᱥᱛᱷᱟ, ᱢᱮᱱᱫᱚ ᱟᱹᱰᱤ ᱠᱚᱴᱠᱚᱴᱤᱭᱟᱹ ᱵᱚᱱᱫ ᱮ ᱦᱚᱦᱚ ᱟᱠᱟᱫᱼᱟ᱾ ᱱᱚᱰᱮ ᱫᱚ ᱢᱩᱡ ᱦᱚᱸ ᱵᱟᱠᱚ ᱯᱟᱨᱚᱢ ᱫᱟᱲᱮᱭᱟᱜ ᱠᱟᱱᱟ᱾ ᱢᱟ ᱮᱱᱠᱷᱟᱱ ᱤᱧ ᱜᱮ ᱮᱭᱤᱪ ᱦᱮᱢᱵᱨᱚᱢ ᱥᱟᱶᱛᱮ ᱥᱩᱥᱟᱹᱨ ᱴᱩᱰᱩ, ᱵᱟᱸᱠᱩᱲᱟ ᱡᱮᱞᱟ ᱨᱮᱭᱟᱜ ᱵᱩᱥᱠᱤ ᱵᱟᱡᱟᱨ ᱠᱷᱚᱱ, ᱱᱚᱣᱟ ᱡᱟᱸᱜᱮ ᱫᱟᱨᱟᱢ ᱴᱷᱟᱶ ᱠᱷᱚᱱ ᱢᱟ ᱥᱟᱱᱟᱢ ᱠᱚ ᱡᱚᱦᱟᱨ᱾ ᱟᱨᱚ ᱞᱤᱧ ᱩᱫᱩᱜ ᱟᱯᱮᱭᱟ, ᱠᱚᱭᱚᱜ ᱨᱮ ᱛᱟᱦᱮᱱ ᱯᱮ ᱥᱟᱱᱛᱟᱞᱤ ᱱᱤᱭᱩᱡᱽ ᱪᱮᱱᱮᱞ ᱨᱮ, ᱚᱠᱟ ᱠᱚᱨᱮ ᱪᱮᱫ ᱞᱮᱠᱟ ᱟᱵᱚᱨᱮᱱ ᱥᱟᱱᱛᱟᱲ ᱵᱚᱭᱦᱟ ᱠᱚ ᱛᱮᱦᱮᱧ ᱢᱤᱫ ᱛᱮᱠᱚ ᱡᱩᱢᱤᱫ ᱟᱠᱟᱱᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱪᱮᱫ ᱞᱮᱠᱟ ᱵᱚᱱᱫᱮ ᱦᱚᱦᱚ ᱠᱟᱜᱼᱟ᱾ ᱢᱟ ᱮᱱᱠᱷᱟᱱ ᱱᱤᱭᱟᱹ ᱜᱷᱟᱹᱲᱤ ᱫᱚ ᱱᱤᱝᱠᱟᱹ ᱜᱮ, ᱟᱨ ᱵᱚᱱ ᱧᱟᱯᱟᱢᱟ ᱫᱮᱞᱟ ᱫᱚᱥᱟᱨ ᱴᱷᱟᱶ ᱨᱮ᱾ ᱥᱟᱱᱟᱢ ᱠᱚ ᱥᱟᱹᱜᱩᱱ ᱟᱛᱟᱝ ᱫᱟᱨᱟᱢ᱾ ᱛᱮᱦᱮᱧ ᱫᱚ ᱥᱟᱱᱛᱟᱞᱤ ᱱᱤᱭᱩᱡᱽ ᱮ ᱦᱮᱡ ᱟᱠᱟᱱᱟ ᱵᱟᱸᱠᱩᱲᱟ ᱡᱮᱞᱟ ᱨᱮᱭᱟᱜ ᱢᱚᱴᱜᱚᱫᱟ ᱢᱳᱲ ᱨᱮ᱾ ᱟᱵᱚ ᱥᱟᱱᱟᱢ ᱠᱚᱜᱮ ᱵᱚᱱ ᱵᱟᱰᱟᱭᱟ, 8 ᱡᱩᱱ ᱠᱟᱱᱟ ᱛᱮᱦᱮᱧ ᱫᱚ, ᱟᱨ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱧᱩᱛᱩᱢ ᱥᱟᱶᱛᱮ ᱟᱨᱚ ᱟᱭᱢᱟ ᱟᱹᱫᱤᱵᱟᱹᱥᱤ ᱥᱚᱝᱜᱚᱴᱷᱚᱱ ᱠᱚ ᱡᱩᱢᱤᱫ ᱠᱟᱛᱮ ᱛᱮᱦᱮᱧ ᱫᱚ ᱰᱟᱦᱟᱨ ᱡᱟᱸᱜᱮ ᱠᱚ ᱥᱟᱯᱲᱟᱣ ᱟᱠᱟᱫᱼᱟ᱾ ᱟᱫᱚ ᱪᱮᱫ ᱠᱚ ᱞᱟᱹᱭᱮᱜᱼᱟ ᱱᱩᱠᱩ ᱢᱚᱴᱜᱚᱫᱟ ᱮᱞᱟᱠᱟ ᱨᱮᱱ ᱱᱩᱠᱩ ᱢᱟᱹᱡᱷᱤ ᱵᱟᱵᱟ ᱠᱚ, ᱯᱟᱨᱜᱟᱱᱟ ᱵᱟᱵᱟ ᱠᱚ? ᱫᱮᱞᱟ ᱩᱱᱠᱩ ᱥᱟᱶ ᱵᱚᱱ ᱧᱟᱯᱟᱢ ᱞᱮᱱᱜᱮ ᱟᱨ ᱵᱚᱱ ᱨᱚᱯᱚᱲ ᱞᱮᱱᱜᱮ ᱢᱤᱫ ᱵᱟᱨ ᱠᱟᱛᱷᱟ᱾ ᱡᱚᱦᱟᱨ ᱜᱮ ᱥᱟᱱᱟᱢ ᱠᱚ, ᱥᱟᱱᱛᱟᱞᱤ ᱱᱤᱭᱩᱡᱽ ᱪᱮᱱᱮᱞ ᱯᱟᱦᱴᱟ ᱥᱮᱫ ᱠᱷᱚᱱ᱾ ᱜᱚᱢᱠᱮ, ᱟᱹᱵᱤᱱᱟᱜ ᱩᱯᱨᱩᱢ ᱠᱟᱹᱴᱤᱡ ᱡᱩᱫᱤ ᱵᱤᱱ ᱞᱟᱹᱭ ᱠᱷᱟᱱ᱾ ᱤᱧᱟᱹᱜ ᱧᱩᱛᱩᱢ ᱫᱚ ᱟᱱᱚᱱᱫᱚᱢᱚᱭ ᱴᱩᱰᱩ, ᱱᱚᱣᱟ ᱢᱚᱴᱜᱚᱫᱟ ᱥᱟᱹᱨᱤ ᱫᱷᱚᱨᱚᱢ ᱯᱤᱲ ᱨᱮᱱ ᱯᱤᱲ ᱯᱟᱨᱜᱟᱱᱟ᱾ ᱟᱫᱚ ᱪᱮᱫ ᱞᱟᱹᱜᱤᱫ ᱛᱮ ᱛᱮᱦᱮᱧ ᱯᱮ ᱰᱟᱦᱟᱨ ᱯᱮ ᱡᱟᱸᱜᱮ ᱟᱠᱟᱫᱟ? ᱡᱟᱦᱟᱸ ᱚ-ᱟᱹᱫᱤᱵᱟᱹᱥᱤ ᱠᱩᱲᱢᱤ ᱡᱟᱹᱛᱤ ᱠᱚ ᱱᱚᱣᱟ ᱤᱭᱟᱹ ᱨᱮᱠᱚ ᱥᱮ ᱮᱥᱴᱤ ᱨᱮᱠᱚ ᱥᱮᱞᱮᱫᱚᱜ ᱞᱟᱹᱜᱤᱫᱚᱜ ᱠᱟᱱᱟ ᱡᱳᱨ ᱡᱚᱵᱚᱥᱛᱤ, ᱚᱱᱟ ᱠᱷᱟᱹᱛᱤᱨ ᱛᱮ ᱛᱮᱦᱮᱧ ᱫᱚ ᱱᱚᱣᱟ ᱫᱚ ᱰᱟᱦᱟᱨ ᱡᱟᱸᱜᱮ ᱟᱨ ᱵᱚᱸᱫᱽ ᱱᱚᱣᱟ ᱫᱚ ᱯᱟᱞᱟᱣ ᱦᱩᱭᱩᱜ ᱠᱟᱱᱟ 8 ᱡᱩᱱ᱾ ᱠᱤᱪᱷᱩ ᱫᱤᱱ ᱢᱟᱲᱟᱝ ᱱᱚᱣᱟ ᱵᱷᱟᱨᱚᱛ ᱫᱤᱥᱚᱢ ᱨᱮᱜᱮ ᱟᱨ ᱢᱤᱫᱴᱟᱝ ᱱᱚᱝᱠᱟ ᱟᱹᱫᱤᱵᱟᱹᱥᱤ ᱥᱮᱸᱜᱮᱞ ᱚᱵᱷᱤᱡᱟᱱ ᱧᱩᱛᱩᱢ ᱛᱮ ᱢᱤᱫᱴᱟᱝ ᱥᱚᱝᱜᱚᱴᱷᱚᱱ ᱦᱚᱸ ᱢᱮᱱᱟᱜ ᱠᱚᱣᱟ, ᱩᱱᱠᱩ ᱦᱚᱸ ᱵᱚᱱᱫ ᱠᱚ ᱦᱚᱦᱚ ᱞᱟᱜᱼᱟ ᱠᱩᱲᱢᱤ ᱵᱤᱨᱩᱫᱽ ᱨᱮᱜᱮ᱾ ᱟᱫᱚ ᱤᱱᱟᱹ ᱦᱤᱞᱳᱜ ᱫᱚ ᱱᱩᱠᱩ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱚ ᱵᱤᱨᱳᱫᱷ ᱞᱟᱜᱼᱟ᱾ ᱱᱚᱣᱟ ᱤᱫᱤ ᱠᱟᱛᱮ ᱪᱮᱫ ᱵᱤᱱ ᱞᱟᱹᱭᱟ ᱟᱹᱵᱤᱱ? ᱟᱥᱚᱞᱮ ᱩᱱᱠᱩ ᱥᱮᱸᱜᱮᱞ ᱚᱵᱷᱤᱡᱟᱱ ᱫᱚ ᱱᱚᱣᱟ ᱥᱟᱱᱛᱟᱲ ᱥᱚᱢᱟᱡᱽ ᱨᱮᱫᱚ ᱥᱟᱱᱛᱟᱲ ᱟᱹᱨᱤᱪᱟᱹᱞᱤ ᱞᱮᱠᱟᱛᱮ ᱵᱟᱠᱚ ᱠᱟᱹᱢᱤ ᱠᱟᱱᱟ ᱠᱚ᱾ ᱩᱱᱠᱩ ᱟᱞᱟᱫᱟ ᱵᱷᱟᱵᱽᱛᱮ ᱩᱱᱠᱩ ᱥᱮᱸᱜᱮᱞ ᱯᱟᱨᱜᱟᱱᱟ, ᱥᱮᱸᱜᱮᱞ ᱢᱟᱹᱡᱷᱤ ᱠᱚ ᱵᱮᱱᱟᱣᱮᱫ ᱠᱚᱣᱟ᱾ ᱚᱱᱟ ᱞᱮᱠᱟᱛᱮ ᱟᱵᱚᱣᱟᱜ ᱡᱟᱹᱛᱤ ᱫᱷᱚᱨᱚᱢ ᱴᱷᱤᱠ ᱢᱚᱛᱚ ᱵᱟᱭ ᱛᱟᱦᱮᱱ ᱞᱮᱠᱟᱞᱮ ᱵᱩᱡᱽ ᱟᱠᱟᱫ ᱛᱮ ᱚᱱᱟ ᱫᱚ ᱢᱟᱹᱡᱷᱤ ᱯᱟᱨᱜᱟᱱᱟ ᱢᱚᱦᱚᱞ ᱫᱚᱭ ᱵᱤᱨᱳᱫᱷ ᱟᱠᱟᱫᱟ᱾ ᱟᱫᱚ ᱢᱤᱫᱴᱟᱝ ᱡᱟᱭᱜᱟ ᱨᱮᱛᱚ ᱢᱤᱞᱟᱹᱜ ᱠᱟᱱᱟ, ᱩᱱᱠᱩ ᱦᱚᱸᱠᱚ ᱞᱟᱹᱭᱫᱟ ᱠᱩᱬᱵᱤ ᱫᱚ ᱟᱞᱚ ᱠᱚ ᱮᱥᱴᱤ ᱦᱚᱪᱚᱱ, ᱟᱨ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱦᱚᱸᱭ ᱞᱟᱹᱭᱫᱟ ᱟᱞᱚ ᱠᱚ ᱮᱥᱴᱤ ᱦᱚᱪᱚᱱ᱾ ᱟᱫᱚ ᱱᱚᱣᱟ ᱡᱟᱭᱜᱟ ᱨᱮ ᱠᱤ ᱠᱟᱹᱴᱤᱡ ᱪᱟᱞᱟᱝ ᱞᱮᱵᱮᱫ ᱵᱟᱝ ᱜᱟᱱᱚᱜᱼᱟ? ᱚᱱᱟ ᱡᱟᱭᱜᱟ ᱨᱮᱫᱚ ᱴᱷᱤᱠ ᱜᱮᱭᱟ, ᱩᱱᱠᱩ ᱦᱚᱸᱠᱚ ᱞᱟᱹᱭᱮᱫ ᱜᱮᱭᱟ ᱡᱚᱫᱤᱭᱳ, ᱠᱤᱱᱛᱩ ᱩᱱᱠᱩ ᱢᱩᱞ ᱥᱨᱳᱛ ᱠᱷᱚᱱᱟᱜ ᱠᱚ ᱟᱞᱟᱫᱟ ᱩᱛᱟᱹᱨᱚᱜ ᱠᱟᱱ ᱦᱚᱛᱮᱡ ᱛᱮ ᱱᱚᱣᱟ ᱢᱟᱹᱡᱷᱤ ᱯᱟᱨᱜᱟᱱᱟ ᱢᱚᱦᱚᱞ ᱫᱚ ᱩᱱᱠᱩ ᱫᱚ ᱵᱟᱭ ᱥᱟᱯᱳᱨᱴᱮᱫ ᱠᱚᱣᱟ᱾ ᱠᱤᱪᱷᱩ ᱫᱤᱱ ᱢᱟᱲᱟᱝ ᱢᱤᱫᱴᱟᱝ ᱢᱚᱱᱛᱨᱤ ᱟᱵᱚ ᱟᱹᱫᱤᱵᱟᱹᱥᱤ ᱠᱚᱭᱤᱡ ᱜᱮ ᱫᱷᱤᱨᱤ ᱛᱮᱠᱚ ᱪᱟᱯᱟᱫ ᱠᱮᱫᱮᱭᱟ ᱢᱤᱫᱴᱟᱝ ᱡᱚᱱᱚᱥᱚᱵᱷᱟ ᱨᱮ᱾ ᱚᱱᱟ ᱤᱫᱤ ᱠᱟᱛᱮ ᱦᱚᱸᱠᱚ ᱞᱟᱹᱭᱫᱟ ᱵᱟᱝᱢᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱩᱱᱤᱭᱟᱜ ᱤᱫᱤ ᱠᱟᱛᱮ ᱦᱚᱸ ᱵᱟᱝᱢᱟ ᱥᱚᱢᱚᱨᱛᱷᱚᱱ ᱨᱮ ᱢᱮᱱᱟᱜ ᱠᱚᱣᱟ, ᱢᱮᱱᱫᱚ ᱪᱮᱫᱟᱜ ᱠᱚ ᱪᱟᱯᱟᱫ ᱟᱠᱟᱫᱮᱭᱟ, ᱚᱱᱟ ᱠᱷᱟᱹᱛᱤᱨ ᱜᱮ ᱱᱚᱣᱟ ᱵᱚᱱᱫ ᱦᱚᱸᱠᱚ ᱦᱚᱦᱚ ᱟᱠᱟᱫᱼᱟ᱾ ᱱᱚᱣᱟ ᱨᱮ ᱪᱮᱫ ᱵᱤᱱ ᱞᱟᱹᱭᱟ? ᱵᱟᱝᱟ, ᱚᱱᱟ ᱠᱷᱟᱹᱛᱤᱨ ᱫᱚ ᱵᱟᱝᱟ᱾ ᱱᱚᱣᱟ ᱫᱚ ᱦᱩᱭᱩᱜ ᱠᱟᱱᱟ ᱚ-ᱟᱹᱫᱤᱵᱟᱹᱥᱤ ᱠᱚ ᱟᱹᱫᱤᱵᱟᱹᱥᱤ ᱞᱟᱹᱜᱤᱫᱚᱜ ᱠᱟᱱ ᱠᱷᱟᱹᱛᱤᱨ ᱛᱮᱜᱮ ᱵᱚᱱᱫᱚ ᱠᱟᱱᱟ᱾ ᱛᱚᱵᱮ ᱦᱮᱸ, ᱛᱚᱵᱮ ᱩᱱᱤ ᱦᱚᱸ ᱢᱤᱫᱴᱟᱝ ᱥᱟᱱᱛᱟᱲ ᱠᱩᱲᱤ ᱦᱚᱯᱚᱱ ᱢᱚᱱᱛᱨᱤ ᱠᱟᱱ ᱦᱚᱛᱮᱡ ᱛᱮ ᱩᱱᱤ ᱦᱚᱸ ᱢᱚᱴᱟᱢᱩᱴᱤ ᱥᱟᱱᱛᱟᱲ ᱦᱩᱭᱮᱛᱮ ᱠᱚ ᱴᱚᱨᱪᱟᱨᱮᱜᱼᱟ ᱠᱚ, ᱚᱱᱟ ᱦᱚᱛᱮᱡ ᱛᱮ ᱠᱟᱹᱴᱤᱡ ᱟᱞᱮ ᱛᱚᱨᱚᱯ ᱠᱷᱚᱱᱟᱜ ᱦᱚᱸ ᱵᱤᱨᱳᱫᱷ ᱫᱚ ᱢᱮᱱᱟᱜᱼᱟ᱾ ᱜᱚᱢᱠᱮ, ᱥᱟᱱᱛᱟᱞᱤ ᱱᱤᱭᱩᱡᱽ ᱪᱮᱱᱮᱞ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ᱾ ᱢᱟ ᱮᱱᱠᱷᱟᱱ ᱡᱚᱦᱟᱨ᱾ ᱡᱚᱦᱟᱨ᱾ ᱟᱸᱡᱚᱢ ᱠᱮᱫ ᱛᱟᱵᱚᱱᱟᱯᱮ ᱥᱟᱱᱛᱟᱞᱤ ᱱᱤᱭᱩᱡᱽ ᱪᱮᱱᱮᱞ ᱯᱟᱦᱴᱟ ᱥᱮᱫ ᱠᱷᱚᱱ ᱢᱚᱴᱜᱚᱫᱟ ᱢᱳᱲ ᱨᱮ, ᱱᱚᱣᱟ ᱫᱚ ᱵᱟᱸᱠᱩᱲᱟ ᱟᱨ ᱡᱷᱟᱲᱜᱨᱟᱢ ᱨᱮᱱᱟᱜ ᱰᱟᱦᱟᱨ ᱠᱟᱱᱟ᱾ ᱟᱨ ᱱᱚᱰᱮ ᱠᱚ ᱡᱟᱸᱜᱮ ᱟᱠᱟᱫᱼᱟ ᱟᱹᱰᱤ ᱟᱭᱢᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱠᱟᱹᱢᱤᱭᱟᱹ ᱠᱚ, ᱯᱟᱨᱜᱟᱱᱟ ᱵᱟᱵᱟ ᱠᱚ᱾ ᱱᱩᱠᱩ ᱠᱚ ᱢᱮᱱ ᱠᱮᱜᱼᱟ ᱡᱮ ᱵᱤᱨᱵᱷᱟ ᱦᱟᱸᱥᱫᱟ ᱡᱟᱦᱟᱸ ᱠᱚ ᱪᱟᱯᱟᱫ ᱞᱮᱫᱮᱭᱟ, ᱚᱱᱟᱨᱮ ᱱᱩᱠᱩᱣᱟᱜ ᱥᱚᱢᱚᱨᱛᱷᱚᱱ ᱫᱚ ᱵᱟᱹᱱᱩᱜ ᱨᱮᱦᱚᱸ, ᱛᱚᱵᱮ ᱱᱟᱥᱮᱱᱟᱜ ᱞᱮᱣᱮᱫ ᱫᱚ ᱢᱮᱱᱟᱜᱼᱟ ᱢᱮᱱᱛᱮ ᱠᱚ ᱢᱮᱱᱮᱜᱼᱟ᱾ ᱟᱨ ᱯᱟᱨᱚᱢᱮᱱ ᱡᱟᱦᱟᱸ ᱵᱚᱱᱫ ᱨᱮ ᱟᱨ ᱢᱤᱫᱴᱟᱝ ᱵᱚᱱᱫ ᱠᱚ ᱦᱚᱦᱚ ᱞᱮᱫᱼᱟ ᱠᱩᱬᱵᱤ ᱵᱤᱨᱩᱫᱽ ᱨᱮ ᱥᱮᱸᱜᱮᱞ ᱚᱵᱷᱤᱡᱟᱱ, ᱩᱱᱠᱩ ᱫᱚ ᱟᱵᱚᱱᱟᱜ ᱥᱟᱶᱛᱟ ᱨᱮᱱᱟᱜ ᱟᱹᱨᱤᱪᱟᱹᱞᱤ ᱞᱮᱠᱟᱛᱮ ᱵᱟᱠᱚ ᱠᱟᱹᱢᱤ ᱠᱟᱱ ᱠᱷᱟᱹᱛᱤᱨ ᱜᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱩᱱᱠᱩᱣᱟᱜ ᱵᱚᱱᱫ ᱨᱮ ᱵᱟᱭ ᱥᱟᱭ ᱟᱠᱟᱫᱟ ᱢᱮᱱᱛᱮ ᱜᱮ ᱱᱩᱠᱩ ᱠᱚ ᱢᱮᱱ ᱥᱚᱫᱚᱨ ᱠᱮᱜᱼᱟ᱾ ᱢᱟ ᱮᱱᱠᱷᱟᱱ ᱥᱟᱱᱟᱢ ᱠᱚᱜᱮ ᱟᱨᱚ ᱥᱟᱱᱛᱟᱞᱤ ᱱᱤᱭᱩᱡᱽ ᱪᱮᱱᱮᱞ ᱧᱮᱞ ᱟᱠᱟ ᱛᱟᱦᱮᱱ ᱯᱮ᱾ ᱟᱨᱚ ᱞᱤᱧ ᱛᱚᱞᱟᱥᱮᱫ ᱠᱚᱣᱟ ᱚᱠᱟ ᱠᱚᱨᱮ ᱟᱵᱚᱨᱮᱱ ᱠᱷᱮᱨᱣᱟᱞ ᱵᱚᱭᱦᱟ ᱠᱚ ᱱᱩᱱᱟᱹᱜ ᱫᱟᱨᱟᱝ ᱫᱟᱨᱟᱝ ᱥᱤᱛᱩᱝ ᱨᱮ, ᱟᱲᱟᱭ ᱢᱟᱠᱟᱭ ᱥᱤᱛᱩᱝ ᱨᱮ, ᱫᱟᱜ ᱛᱮᱛᱟᱝ ᱨᱮᱸᱜᱮᱡ ᱨᱮᱦᱚᱸ ᱰᱟᱦᱟᱨ ᱠᱚ ᱡᱟᱸᱜᱮ ᱟᱠᱟᱜᱼᱟ᱾ ᱪᱮᱫᱟᱜ ᱵᱟᱝᱢᱟ ᱮᱴᱟᱜ ᱟᱹᱫᱤᱵᱟᱹᱥᱤ ᱵᱟᱝ ᱠᱟᱱ ᱨᱮᱦᱚᱸ ᱠᱚ ᱩᱱᱠᱩ ᱟᱹᱫᱤᱵᱟᱹᱥᱤ ᱨᱮᱠᱚ ᱥᱮᱞᱮᱫᱚᱜ ᱞᱟᱹᱜᱤᱫ ᱟᱵᱚᱱᱟᱜ ᱫᱚ ᱠᱤᱪᱷᱩ ᱫᱚ ᱵᱟᱠᱚ ᱢᱟᱱᱟᱣᱟ ᱢᱮᱱᱛᱮ ᱠᱚ ᱢᱮᱱ ᱠᱮᱜᱼᱟ᱾ ᱢᱟ ᱮᱱᱠᱷᱟᱱ ᱤᱧ ᱜᱮ ᱮᱭᱤᱪ ᱦᱮᱢᱵᱨᱚᱢ, ᱢᱚᱴᱜᱚᱫᱟ ᱨᱮᱱᱟᱜ ᱢᱳᱲ ᱠᱷᱚᱱ, ᱥᱟᱶᱛᱮ ᱠᱮᱢᱨᱟᱢᱮᱱ ᱥᱩᱥᱟᱹᱨ ᱴᱩᱰᱩ ᱟᱛᱮᱫ᱾ ᱢᱟ ᱱᱚᱝᱠᱟ ᱠᱚᱜᱮ ᱥᱟᱱᱟᱢ ᱜᱮ ᱡᱚᱦᱟᱨ᱾ ᱡᱚᱦᱟᱨ, ᱥᱟᱱᱛᱟᱞᱤ ᱱᱤᱭᱩᱡᱽ ᱪᱮᱱᱮᱞ ᱨᱮ ᱥᱟᱱᱟᱢ ᱵᱚᱭᱦᱟ ᱵᱚᱦᱤᱱ ᱠᱚ ᱛᱮᱦᱮᱧ ᱫᱚ ᱥᱟᱹᱜᱩᱱ ᱟᱛᱟᱝ ᱫᱟᱨᱟᱢ᱾ ᱛᱮᱦᱮᱧ ᱫᱚᱧ ᱛᱤᱸᱜᱩ ᱟᱠᱟᱱᱟ ᱵᱟᱸᱠᱩᱲᱟ ᱡᱮᱞᱟ ᱨᱮᱭᱟᱜ ᱨᱟᱭᱯᱩᱨ ᱨᱮ, ᱟᱨ ᱡᱟᱦᱟᱸ ᱫᱚ ᱢᱤᱫᱴᱟᱝ ᱜᱩᱨᱩ ᱜᱚᱢᱠᱮ ᱢᱩᱴᱷᱟᱹᱱ ᱥᱟᱢᱟᱝ ᱨᱮ᱾ ᱛᱤᱸᱜᱩ ᱨᱮᱱᱟᱜ ᱱᱚᱣᱟ ᱜᱮ ᱠᱟᱨᱚᱱ ᱠᱟᱱᱟ, ᱫᱤᱥᱚᱢ ᱡᱟᱠᱟᱛ ᱨᱮᱵᱚᱱ ᱛᱮᱦᱮᱧ ᱵᱚᱱ ᱵᱟᱰᱟᱭ ᱧᱟᱢ ᱟᱠᱟᱫᱟ, 8 ᱡᱩᱱ ᱫᱚ ᱟᱵᱚᱨᱮᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱥᱮᱫ ᱠᱷᱚᱱ ᱟᱨ ᱚᱱᱟ ᱥᱟᱶᱛᱮ ᱟᱭᱢᱟ ᱥᱚᱝᱜᱚᱴᱷᱚᱱ ᱠᱚ ᱢᱮᱥᱟ ᱠᱟᱛᱮᱫ ᱛᱮᱦᱮᱧ ᱫᱚ ᱢᱤᱫᱴᱟᱝ ᱵᱚᱱᱫ ᱠᱚ ᱦᱚᱦᱚ ᱟᱠᱟᱫᱼᱟ ᱫᱤᱱᱟᱹ ᱵᱷᱳᱨ ᱨᱮᱱᱟᱜ, ᱢᱮᱱᱫᱚ 12 ᱜᱷᱚᱱᱴᱟ ᱨᱮᱱᱟᱜ᱾ ᱟᱫᱚ ᱚᱱᱟ ᱞᱟᱹᱜᱤᱫ ᱧᱟᱢ ᱟᱠᱟᱫᱮᱭᱟ ᱱᱚᱣᱟ ᱮᱞᱟᱠᱟ ᱨᱤᱱᱤᱡ ᱟᱵᱚᱱᱤᱡ ᱤᱭᱚᱝ, ᱢᱮᱱᱫᱚ ᱡᱩᱵᱚ ᱢᱤᱫᱴᱟᱝ ᱞᱟᱹᱣᱲᱤᱭᱟᱹ, ᱢᱮᱱᱫᱚ ᱟᱹᱜᱩᱣᱟᱹᱱ ᱢᱟᱱᱚᱛᱟᱱ ᱵᱤᱯᱞᱚᱵ ᱥᱚᱨᱮᱱ ᱜᱚᱢᱠᱮ᱾ ᱟᱫᱚ ᱵᱤᱯᱞᱚᱵ ᱵᱟᱹᱵᱩ ᱴᱷᱮᱱ ᱢᱚᱪᱟ ᱠᱷᱚᱱ ᱵᱚᱱ ᱟᱸᱡᱚᱢᱟ ᱪᱮᱫ ᱱᱤᱭᱟᱹ ᱱᱚᱝᱠᱟᱱ ᱵᱚᱱᱫ ᱫᱚ ᱦᱚᱦᱚ ᱟᱠᱟᱱᱟ ᱟᱨ ᱱᱚᱣᱟ ᱨᱮᱱᱟᱜ ᱛᱤᱱᱟᱹᱜ ᱜᱟᱱ ᱫᱟᱹᱵᱤ ᱠᱚ ᱢᱮᱱᱟᱜᱼᱟ᱾ ᱜᱚᱢᱠᱮ, ᱥᱟᱱᱛᱟᱲᱤ ᱱᱤᱭᱩᱡᱽ ᱨᱮ ᱥᱟᱹᱜᱩᱱ ᱟᱛᱟᱝ ᱫᱟᱨᱟᱢ᱾ ᱟᱨ ᱛᱮᱦᱮᱧᱟᱜ ᱱᱚᱜᱼᱚᱭ ᱡᱮ ᱵᱚᱱᱫ ᱦᱚᱦᱚ ᱟᱠᱟᱱ ᱫᱚ, ᱱᱚᱣᱟ ᱨᱮᱱᱟᱜ ᱢᱮᱱ ᱡᱚᱥ ᱫᱚ ᱪᱮᱫ ᱠᱚ ᱠᱟᱱᱟ? ᱦᱮᱸ, ᱛᱮᱦᱮᱧ ᱵᱚᱱ ᱧᱮᱞ ᱮᱫᱟ, ᱛᱮᱦᱮᱧ 8 ᱡᱩᱱ ᱛᱟᱢᱟᱢ ᱯᱚᱪᱷᱤᱢ ᱵᱟᱝᱞᱟ ᱡᱟᱠᱟᱛ ᱨᱮ ᱛᱮᱦᱮᱧ 24ᱴᱤ ᱟᱹᱫᱤᱵᱟᱹᱥᱤ ᱜᱚᱱᱚ ᱥᱚᱝᱜᱚᱴᱷᱚᱱ ᱢᱤᱫ ᱠᱟᱛᱮᱫ, ᱡᱟᱦᱟᱸ United Forum of All Adivasi Organizations of West Bengal ᱦᱚᱦᱚᱛᱮ ᱛᱮᱦᱮᱧ ᱛᱟᱢᱟᱢ ᱯᱚᱪᱷᱤᱢ ᱵᱟᱝᱞᱟ ᱡᱟᱠᱟᱛ ᱵᱚᱱᱫᱷ ᱪᱟᱞᱟᱜ ᱠᱟᱱᱟ, ᱡᱮᱞᱟᱭ ᱡᱮᱞᱟᱭ ᱵᱚᱱᱫᱷ ᱪᱟᱞᱟᱜ ᱠᱟᱱᱟ᱾ ᱟᱵᱚᱨᱮᱱ ᱫᱤᱥᱩᱣᱟᱹ ᱠᱚ ᱰᱟᱦᱟᱨ ᱨᱮᱠᱚ ᱟᱬᱜᱚ ᱟᱠᱟᱱᱟ, ᱚᱯᱷᱤᱥ ᱟᱫᱟᱞᱚᱛ ᱠᱚ ᱵᱚᱱᱫᱚ ᱟᱠᱟᱫᱟ, ᱢᱚᱸᱡᱽ ᱛᱮ ᱱᱟᱭᱛᱮ ᱱᱟᱯᱟᱭ ᱛᱮ ᱱᱤᱛ ᱫᱷᱟᱹᱨᱤᱡ ᱵᱚᱱᱫᱷ ᱪᱟᱞᱟᱜ ᱠᱟᱱᱟ᱾ ᱛᱚ ᱛᱮᱦᱮᱧ ᱡᱟᱦᱟᱸ ᱚᱡᱮ ᱛᱮ ᱱᱚᱣᱟ ᱵᱚᱱᱫᱷ ᱟᱵᱚ ᱵᱚ ᱧᱮᱞ ᱮᱫᱟ, ᱱᱤᱛᱚᱜ ᱪᱟᱞᱟᱜ ᱠᱟᱱ ᱫᱤᱱ ᱨᱮ ᱱᱚᱣᱟ ᱵᱟᱸᱠᱩᱲᱟ ᱨᱮ, ᱯᱩᱨᱩᱞᱤᱭᱟᱹ ᱨᱮ, ᱡᱷᱟᱲᱜᱨᱟᱢ ᱨᱮ, ᱢᱮᱫᱽᱱᱤᱯᱩᱨ ᱨᱮ ᱟᱵᱚᱨᱮᱱ ᱯᱩᱨᱵᱤ ᱵᱚᱭᱦᱟ ᱠᱚ, ᱩᱱᱠᱩ ᱵᱟᱝᱢᱟ ᱱᱤᱛᱚᱜ ᱟᱹᱫᱤᱵᱟᱹᱥᱤ ᱞᱟᱹᱜᱤᱫ ᱠᱚ ᱟᱱᱫᱳᱞᱚᱱ ᱮᱫᱟ᱾ ᱚᱠᱚᱭ ᱡᱟᱹᱛ ᱵᱤᱨᱩᱫᱽ ᱨᱮᱦᱚᱸ ᱟᱵᱚ ᱫᱚ ᱵᱟᱵᱚ ᱨᱚᱲᱟ, ᱪᱮᱫᱟᱜ ᱥᱮ ᱩᱱᱠᱩ ᱵᱚᱭᱦᱟ ᱠᱚᱦᱚᱸ ᱟᱵᱚ ᱯᱟᱹᱥ ᱯᱟᱹᱥ ᱨᱮᱵᱚ ᱛᱟᱦᱮᱱᱟ᱾ ᱚᱠᱚᱭ ᱡᱟᱹᱛ ᱵᱤᱨᱩᱫᱽ ᱨᱮᱦᱚᱸ ᱟᱵᱚ ᱫᱚ ᱵᱟᱵᱚ ᱨᱚᱲ ᱠᱟᱱᱟ, ᱚᱠᱚᱭ ᱡᱟᱹᱛ ᱵᱤᱨᱩᱫᱽ ᱨᱮ ᱵᱟᱵᱚᱱ ᱟᱱᱫᱳᱞᱚᱱ ᱮᱫᱟ᱾ ᱢᱮᱱᱠᱷᱟᱱ ᱩᱱᱠᱩ ᱡᱟᱦᱟᱸ ᱠᱚ ᱟᱱᱫᱳᱞᱚᱱ ᱮᱫᱟ, ᱩᱱᱠᱩ ᱠᱚ ᱞᱟᱹᱭᱮᱫ ᱠᱟᱱᱟ ᱵᱟᱝᱢᱟ ᱟᱞᱮ ᱫᱚ ᱟᱹᱫᱤᱵᱟᱹᱥᱤ ᱞᱮ ᱛᱟᱦᱮᱸ ᱠᱟᱱᱟ, ᱱᱤᱛᱚᱜ ᱞᱮ ᱟᱹᱫᱤᱵᱟᱹᱥᱤᱜᱼᱟ᱾ ᱚᱱᱟ ᱠᱷᱟᱹᱛᱤᱨ ᱛᱮ ᱛᱮᱦᱮᱧ ᱟᱵᱚ ᱡᱟᱦᱟᱸ ᱟᱥᱞᱤ ᱟᱹᱫᱤᱵᱟᱹᱥᱤ ᱠᱟᱱᱟ ᱵᱚ, ᱟᱵᱚ ᱵᱚ ᱵᱩᱡᱽ ᱛᱤᱭᱳᱜ ᱠᱟᱫᱟ ᱡᱮ ᱩᱱᱠᱩ ᱠᱚ ᱟᱹᱫᱤᱵᱟᱹᱥᱤ ᱞᱮᱱᱠᱷᱟᱱ ᱟᱵᱚᱣᱟᱜ ᱥᱟᱝᱵᱤᱫᱷᱟᱱᱤᱠ ᱦᱚᱠ, ᱟᱵᱚᱣᱟᱜ ᱜᱚᱱᱚᱛᱟᱱᱛᱨᱤᱠ ᱦᱚᱠ ᱡᱚᱛᱚ ᱢᱩᱪᱟᱹᱫ ᱪᱟᱵᱟᱜᱼᱟ᱾ ᱚᱱᱟ ᱠᱷᱟᱹᱛᱤᱨ ᱛᱮᱜᱮ ᱛᱟᱢᱟᱢ ᱟᱹᱫᱤᱵᱟᱹᱥᱤ ᱠᱚ ᱛᱮᱦᱮᱧ ᱠᱚ ᱩᱰᱩᱠ ᱦᱮᱡ ᱟᱠᱟᱱᱟ᱾ ᱩᱱᱠᱩ ᱛᱮᱦᱮᱧ ᱠᱚ ᱢᱚᱱᱮ ᱟᱠᱟᱫᱟ ᱡᱮ ᱱᱚᱣᱟ ᱵᱤᱨᱩᱫᱽ ᱨᱮ ᱯᱨᱚᱛᱤᱵᱟᱫ ᱦᱩᱭᱩᱜᱼᱟ᱾ ᱟᱨ ᱠᱩᱲᱢᱤ ᱵᱚᱭᱦᱟ ᱠᱚ ᱡᱟᱦᱟᱸ ᱞᱮᱠᱟ ᱠᱚ ᱟᱱᱫᱳᱞᱚᱱ ᱮᱫᱟ, ᱚᱱᱟ ᱟᱱᱫᱳᱞᱚᱱ ᱫᱟᱨᱟᱭ ᱛᱮ ᱥᱚᱨᱠᱟᱨ ᱥᱮ ᱯᱨᱚᱥᱟᱥᱚᱱ ᱱᱚᱝᱠᱟ ᱠᱚ ᱛᱷᱟᱨ ᱛᱷᱟᱨᱟᱣ ᱦᱚᱪᱚ ᱟᱠᱟᱫᱮᱭᱟ ᱡᱮ ᱥᱚᱨᱠᱟᱨᱮ ᱱᱟᱥᱛᱟ ᱱᱟᱵᱩᱫ ᱪᱟᱵᱟᱣ ᱟᱠᱟᱱᱟ᱾ ᱛᱟᱦᱞᱮ ᱚᱱᱟ ᱪᱟᱯ ᱛᱮ ᱡᱮ ᱟᱹᱫᱤᱵᱟᱹᱥᱤ ᱨᱮᱱᱟᱜ ᱡᱟᱦᱟᱸ ᱠᱨᱟᱭᱴᱮᱨᱤᱭᱟ CRI ᱫᱚᱯᱛᱚᱨ ᱨᱮ ᱴᱷᱤᱠᱟ, ᱚᱱᱟ CRI report ᱠᱤᱱᱛᱩ ᱫᱤᱞᱞᱤ ᱠᱷᱚᱱ ᱵᱟᱨ ᱵᱟᱨ ᱨᱤᱡᱮᱠᱴᱚᱜ ᱠᱟᱱᱟ᱾ ᱟᱨ ᱱᱩᱠᱩ ᱟᱵᱚᱨᱮᱱ ᱠᱩᱲᱢᱤ ᱵᱚᱭᱦᱟ ᱠᱚ ᱚᱱᱟ ᱟᱠᱚᱣᱟᱜ ᱯᱨᱮᱥᱟᱨ ᱫᱟᱨᱟᱭ ᱛᱮ, ᱪᱟᱯ ᱫᱟᱨᱟᱭ ᱛᱮ, ᱯᱨᱚᱵᱷᱟᱵᱽ ᱜᱤᱰᱤ ᱠᱟᱛᱮ ᱚᱱᱟ CRI ᱫᱚᱯᱛᱚᱨ ᱪᱮᱛᱟᱱ ᱨᱮ ᱠᱟᱴᱟ ᱪᱷᱮᱲᱟ ᱠᱚ ᱮᱦᱚᱵ ᱞᱟᱹᱜᱤᱫᱚᱜ ᱠᱟᱱᱟ᱾ ᱱᱚᱝᱠᱟᱱ ᱥᱚᱲᱚᱡᱚᱱᱛᱨᱚ ᱧᱮᱞᱚᱜ ᱠᱟᱱᱟ᱾ ᱱᱚᱰᱮ ᱧᱮᱞᱚᱜ ᱠᱟᱱᱟ ᱯᱨᱚᱥᱟᱥᱚᱱ ᱥᱮ ᱥᱚᱨᱠᱟᱨ ᱦᱚᱸ ᱱᱚᱣᱟ ᱤᱫᱤ ᱠᱟᱛᱮ ᱥᱯᱚᱥᱴᱚ ᱚᱵᱚᱥᱛᱷᱟᱱ ᱵᱟᱭ ᱦᱟᱛᱟᱣ ᱮᱫᱟ᱾ ᱛᱮᱦᱮᱧ ᱱᱚᱣᱟ ᱵᱚᱱᱫᱷ ᱨᱮᱱᱟᱜ ᱢᱤᱫᱴᱟᱝ ᱜᱮ ᱵᱟᱨᱛᱟ ᱮᱢ ᱞᱟᱹᱠᱛᱤ ᱠᱟᱱᱟ, ᱥᱮ ᱱᱚᱣᱟ ᱦᱩᱭ ᱞᱟᱹᱠᱛᱤ ᱠᱟᱱᱟ, ᱥᱮ ᱱᱚᱣᱟ ᱜᱮ ᱡᱚᱥ ᱫᱚ ᱡᱮ ᱛᱮᱦᱮᱧ ᱥᱚᱨᱠᱟᱨ ᱥᱮ ᱯᱨᱚᱥᱟᱥᱚᱱ ᱱᱚᱣᱟ ᱵᱟᱨᱛᱟᱭ ᱧᱟᱢ ᱢᱟ ᱡᱮ ᱟᱹᱫᱤᱵᱟᱹᱥᱤ ᱠᱚᱠᱚ ᱨᱩᱠᱷᱟᱹᱜ ᱠᱟᱱᱟ, CRI ᱪᱮᱛᱟᱱ ᱨᱮ ᱠᱳᱱᱳ ᱨᱚᱠᱚᱢ ᱦᱚᱥᱛᱚᱠᱠᱷᱮᱯ ᱵᱟᱝ ᱜᱟᱱᱚᱜᱼᱟ᱾ ᱟᱨ ᱟᱹᱫᱤᱵᱟᱹᱥᱤ ᱠᱚ ᱱᱚᱜᱼᱚᱭ ᱡᱮ ᱠᱚ ᱫᱟᱹᱵᱤᱭᱮᱫᱟ ᱡᱮ ᱩᱱᱠᱩ ᱟᱹᱫᱤᱵᱟᱹᱥᱤ ᱠᱚ ᱟᱹᱫᱤᱵᱟᱹᱥᱤ ᱵᱟᱝ ᱜᱟᱱᱚᱜᱼᱟ, ᱱᱚᱣᱟ ᱫᱟᱹᱵᱤ ᱨᱮ ᱟᱭᱟᱜ ᱚᱵᱚᱥᱛᱷᱟᱱ ᱪᱮᱫ, ᱥᱯᱚᱥᱴᱚ ᱚᱵᱚᱥᱛᱷᱟᱱ ᱦᱟᱛᱟᱣ ᱢᱟ, ᱱᱚᱣᱟ ᱜᱮ ᱛᱮᱦᱮᱧᱟᱜ ᱵᱚᱱᱫᱷ ᱨᱮᱱᱟᱜ ᱡᱚᱥ ᱠᱟᱱᱟ᱾ ᱟᱹᱰᱤ ᱟᱭᱢᱟ ᱦᱚᱲ ᱠᱚ ᱢᱮᱱᱮᱫᱼᱟ, ᱠᱤᱪᱷᱩ ᱫᱤᱱ ᱢᱟᱲᱟᱝ ᱢᱤᱫᱴᱟᱝ ᱥᱟᱱᱛᱟᱲ ᱠᱚᱭᱤᱡ ᱜᱮ ᱢᱚᱱᱛᱨᱤ, ᱩᱱᱤ ᱫᱷᱤᱨᱤ ᱛᱮᱠᱚ ᱪᱟᱯᱟᱫ ᱞᱮᱫᱮᱭᱟ, ᱜᱟᱹᱰᱤ ᱠᱚ ᱵᱷᱩᱜᱟᱹᱜ ᱞᱮᱫ ᱛᱟᱭᱟ᱾ ᱟᱫᱚ ᱟᱹᱰᱤ ᱦᱚᱲ ᱠᱚ ᱢᱮᱱᱮᱫᱼᱟ ᱡᱮ ᱱᱚᱜᱼᱚᱭ ᱡᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱤᱞᱮᱠᱥᱚᱱ ᱫᱟᱨᱟᱭ ᱠᱟᱱᱟ, ᱟᱫᱚ ᱩᱱᱠᱩ ᱥᱟᱝ ᱱᱟᱥᱮᱱᱟᱜ ᱞᱮᱵᱮᱫᱚᱜ ᱞᱟᱹᱜᱤᱫ ᱛᱮᱜᱮ ᱩᱱᱤ ᱡᱮᱦᱮᱛᱩ ᱥᱟᱱᱛᱟᱲ ᱠᱟᱱᱟᱭ, ᱚᱱᱟ ᱦᱚᱛᱮᱡ ᱛᱮ ᱱᱚᱣᱟ ᱵᱚᱱᱫᱷ ᱠᱚ ᱦᱚᱦᱚ ᱟᱠᱟᱫᱼᱟ, ᱚᱱᱟ ᱦᱚᱸᱠᱚ ᱥᱚᱲᱚ ᱛᱚᱨᱟ ᱟᱠᱟᱫᱟ᱾ ᱱᱚᱣᱟ ᱨᱮ ᱵᱤᱯᱞᱚᱵ ᱪᱮᱫ ᱮ ᱢᱮᱱᱟ? ᱮᱠᱵᱟᱨᱮ ᱱᱚᱣᱟ ᱟᱹᱰᱤ ᱟᱹᱰᱤ ᱥᱟᱯᱷᱟ ᱥᱟᱹᱯᱷᱤ ᱱᱚᱣᱟ ᱞᱟᱹᱭ ᱦᱩᱭᱩᱜ ᱠᱟᱱᱟ ᱡᱮ ᱠᱤᱪᱷᱩ ᱢᱤᱰᱤᱭᱟ ᱥᱮ ᱢᱮᱱ ᱥᱴᱨᱤᱢ ᱢᱤᱰᱤᱭᱟ ᱠᱚ, ᱠᱤᱪᱷᱩ ᱟᱵᱚᱨᱮᱱ ᱯᱚᱞᱤᱴᱤᱠᱟᱞ ᱡᱟᱦᱟᱸᱭ ᱞᱤᱰᱟᱨᱥᱤᱯ ᱠᱚ ᱥᱮ ᱡᱟᱦᱟᱸᱭ ᱠᱚ ᱱᱚᱣᱟ ᱠᱚ ᱠᱟᱛᱷᱟ ᱠᱚ ᱢᱮᱱ ᱮᱫᱟ ᱡᱮ ᱵᱤᱨ ᱵᱟᱦᱟ ᱠᱚ ᱪᱟᱯᱟᱫ ᱠᱮᱫᱮᱭᱟ, ᱚᱱᱟᱛᱮ ᱟᱯᱮ ᱩᱱᱤ ᱦᱚᱭᱮ ᱵᱚᱱᱫᱷ ᱯᱮ ᱦᱚᱦᱚ ᱠᱮᱫᱟ᱾ ᱢᱮᱱᱠᱷᱟᱱ ᱡᱮ ᱦᱤᱞᱳᱜ ᱱᱚᱣᱟ ᱵᱚᱱᱫᱷ ᱜᱚᱴᱟᱜᱼᱟ, 27ᱥᱮ ᱢᱮ ᱵᱟᱸᱠᱩᱲᱟ ᱨᱟᱡᱽ ᱮᱠᱟᱰᱮᱢᱤ ᱨᱮ, ᱟᱵᱚ ᱵᱟᱸᱠᱩᱲᱟ ᱡᱮᱞᱟ ᱨᱮᱱᱟᱜ ᱜᱮ ᱛᱟᱢᱟᱢ ᱯᱚᱪᱷᱤᱢ ᱵᱟᱝᱞᱟ ᱨᱮᱱ ᱟᱹᱫᱤᱵᱟᱹᱥᱤ ᱞᱤᱰᱟᱨ ᱠᱚ, ᱴᱚᱯ ᱞᱤᱰᱟᱨ ᱠᱚᱠᱚ ᱡᱟᱣᱨᱟᱭᱮᱱᱟ, ᱚᱸᱰᱮ ᱯᱨᱮᱥ ᱢᱤᱴ ᱦᱩᱭᱱᱟ᱾ ᱟᱨ ᱜᱷᱚᱴᱚᱱᱟ ᱪᱚᱠᱨᱮ ᱪᱤᱠᱟᱹᱭᱮᱱᱟ? ᱛᱟᱨ ᱞᱟᱦᱟ ᱫᱤᱱ ᱜᱮ ᱱᱩᱠᱩ ᱟᱵᱚᱨᱮᱱ ᱠᱩᱲᱤ ᱵᱚᱭᱦᱟ ᱠᱚᱣᱟᱜ ᱟᱱᱫᱳᱞᱚᱱ ᱨᱮ ᱚᱱᱟ ᱩᱱᱤᱭᱟᱜ ᱜᱟᱹᱰᱤ ᱠᱚ ᱨᱟᱹᱯᱩᱫ ᱠᱮᱫᱟ, ᱵᱤᱨᱵᱟᱦᱟ ᱜᱟᱹᱰᱤ ᱠᱚ ᱨᱟᱹᱯᱩᱫ ᱠᱮᱫᱟ᱾ ᱟᱫᱚ ᱦᱮᱸ, ᱱᱚᱣᱟ ᱫᱚ ᱞᱟᱹᱭ ᱦᱩᱭ ᱠᱟᱱᱟ ᱡᱮ ᱢᱤᱫᱴᱟᱝ ᱟᱹᱫᱤᱵᱟᱹᱥᱤ MLA ᱟᱜ ᱥᱮ ᱢᱚᱱᱛᱨᱤᱭᱟᱜ, ᱫᱟᱭᱤᱛᱛᱚᱥᱤᱞ ᱢᱚᱱᱛᱨᱤᱭᱟᱜ ᱢᱤᱫᱴᱟᱝ ᱜᱟᱹᱰᱤ ᱠᱚ ᱨᱟᱹᱯᱩᱫ ᱠᱮᱫᱟ᱾ ᱱᱚᱣᱟ ᱫᱚ ᱢᱤᱫᱴᱟᱝ ᱡᱟᱹᱛ ᱥᱮᱱᱴᱤᱢᱮᱱᱴ ᱞᱮᱠᱟᱛᱮ ᱱᱚᱣᱟ ᱫᱚ ᱠᱚᱴᱷᱳᱨ ᱱᱤᱱᱫᱟ ᱞᱮ ᱵᱟᱰᱟᱭ ᱦᱚᱪᱚᱭᱮᱫᱟ᱾ ᱱᱚᱣᱟ ᱫᱚ ᱟᱹᱰᱤ ᱵᱟᱡᱮ ᱠᱟᱹᱢᱤ ᱠᱚ ᱠᱚᱨᱟᱣ ᱠᱟᱫᱟ᱾ ᱱᱚᱣᱟ ᱫᱚ ᱱᱤᱱᱫᱟ ᱦᱩᱭ ᱠᱟᱱᱟ, ᱱᱤᱛ ᱦᱚᱸ ᱱᱤᱱᱫᱟ ᱦᱩᱭᱩᱜ ᱠᱟᱱᱟ᱾ ᱢᱮᱱᱠᱷᱟᱱ ᱚᱸᱰᱮ ᱪᱮᱫ ᱞᱮᱠᱟ ᱟᱱᱫᱳᱞᱚᱱ ᱠᱚ ᱰᱟᱭᱵᱷᱟᱨᱴ ᱠᱮᱫᱟ, ᱢᱮᱱ ᱥᱴᱨᱤᱢ ᱢᱤᱰᱤᱭᱟ ᱠᱚ ᱥᱮ ᱟᱵᱚᱨᱮᱱ ᱡᱟᱦᱟᱸᱭ ᱯᱚᱞᱤᱴᱤᱠᱟᱞ ᱞᱤᱰᱟᱨ ᱠᱚ ᱥᱮ ᱡᱟᱦᱟᱸᱭ ᱠᱚ ᱚᱱᱠᱟ ᱠᱚ ᱢᱮᱢᱮᱱ ᱠᱟᱱᱟ, ᱩᱱᱠᱩ ᱱᱚᱣᱟ ᱠᱚ ᱰᱟᱭᱵᱷᱟᱨᱴ ᱠᱮᱫᱟ ᱡᱮ ᱟᱵᱚᱣᱟᱜ ᱡᱟᱦᱟᱸ ᱟᱥᱞᱤ ᱫᱟᱹᱵᱤ, ᱡᱮ ᱟᱞᱮ ᱚ-ᱟᱹᱫᱤᱵᱟᱹᱥᱤ ᱠᱚ ᱪᱮᱫᱟᱜ ᱠᱚ ᱟᱹᱫᱤᱵᱟᱹᱥᱤᱜ ᱠᱟᱱᱟ, ᱱᱚᱣᱟ ᱜᱮ ᱛᱟᱞᱮ ᱫᱟᱹᱵᱤ᱾ ᱵᱤᱨᱵᱟᱦᱟ ᱚᱠᱟ ᱨᱮᱠᱚ ᱪᱟᱯᱟᱫ ᱠᱮᱫᱮᱭᱟ, ᱱᱚᱣᱟ ᱫᱚ ᱫᱟᱹᱵᱤ ᱫᱚ ᱵᱟᱝ ᱠᱟᱱ ᱛᱟᱞᱮᱭᱟ᱾ ᱵᱤᱨᱵᱟᱦᱟ ᱠᱚ ᱪᱟᱯᱟᱫ ᱠᱮᱫᱮᱭᱟ, ᱱᱚᱣᱟ ᱫᱚ ᱫᱷᱤᱠᱠᱟᱨ ᱞᱮ ᱡᱟᱱᱟᱣ ᱮᱫᱟ, ᱱᱤᱱᱫᱟ ᱞᱮ ᱡᱟᱱᱟᱣ ᱮᱫᱟ, ᱮᱠᱵᱟᱨ ᱥᱯᱚᱥᱴᱚ ᱚᱱ ᱠᱮᱢᱮᱨᱟ ᱞᱮ ᱞᱟᱹᱭ ᱮᱫᱟ᱾ ᱮᱵᱚᱝ ᱚᱱᱟ ᱤᱫᱤ ᱠᱟᱛᱮ ᱟᱨᱚ ᱫᱚᱦᱲᱟ ᱠᱟᱨᱛᱮ ᱯᱨᱮᱥ ᱢᱤᱴ ᱦᱩᱭ ᱠᱟᱱᱟ᱾ ᱛᱮᱦᱮᱧ ᱚᱱᱟ ᱨᱮᱱᱟᱜ ᱠᱳᱱᱳ ᱡᱚᱴᱤᱞᱚᱛᱟ ᱟᱹᱜᱩ ᱨᱮᱱᱟᱜ ᱞᱟᱹᱠᱛᱤ ᱵᱟᱹᱱᱩᱜᱼᱟ᱾ ᱡᱟᱦᱟᱸᱭ ᱠᱚᱠᱚ ᱢᱮᱢᱮᱱ ᱠᱟᱱᱟ ᱡᱮ ᱵᱤᱨᱵᱟᱦᱟ ᱞᱟᱹᱜᱤᱫ ᱟᱯᱮ ᱨᱟᱥᱛᱟ ᱨᱮᱯᱮ ᱟᱬᱜᱚᱭᱮᱱᱟ, ᱚᱱᱟ ᱫᱚ ᱵᱷᱩᱞ ᱠᱟᱛᱷᱟ ᱠᱟᱱᱟ᱾ ᱪᱮᱫᱟᱜ ᱥᱮ ᱵᱤᱨᱵᱟᱦᱟ ᱥᱮ ᱫᱩᱞᱟᱞ ᱢᱩᱨᱢᱩ ᱟᱹᱠᱤᱱ ᱛᱮᱦᱮᱧ ᱠᱤᱱ ᱞᱟᱹᱭ ᱮᱫᱟ ᱡᱮ ᱟᱞᱮ ᱠᱚ ᱪᱟᱯᱟᱫ ᱟᱠᱟᱫ ᱞᱮᱭᱟ, ᱟᱞᱮ ᱫᱩᱠ ᱠᱤᱱ ᱥᱚᱫᱚᱨ ᱮᱫᱟ, ᱢᱮᱱᱠᱷᱟᱱ ᱩᱠᱩᱨ ᱛᱮᱦᱮᱧ ᱱᱚᱣᱟ ᱫᱟᱹᱵᱤ ᱪᱮᱛᱟᱱ ᱨᱮ ᱡᱮ ᱚ-ᱟᱹᱫᱤᱵᱟᱹᱥᱤ ᱠᱚ ᱟᱹᱫᱤᱵᱟᱹᱥᱤ ᱞᱟᱹᱜᱤᱫᱚᱜ ᱠᱟᱱᱟ, ᱱᱚᱣᱟ ᱫᱟᱹᱵᱤ ᱪᱮᱛᱟᱱ ᱨᱮ ᱩᱱᱠᱩᱣᱟᱜ ᱚᱵᱚᱥᱛᱷᱟᱱ ᱚᱠᱟᱨᱮ? ᱛᱮᱦᱮᱧ ᱵᱤᱨᱵᱟᱦᱟ ᱦᱟᱸᱥᱫᱟ ᱚᱵᱚᱥᱛᱷᱟᱱ ᱚᱠᱟᱨᱮ? ᱫᱩᱞᱟᱞ ᱢᱩᱨᱢᱩᱣᱟᱜ ᱚᱵᱚᱥᱛᱷᱟᱱ ᱚᱠᱟᱨᱮ? ᱟᱵᱚᱨᱮᱱ ᱢᱨᱤᱛᱛᱩᱧᱡᱚᱭ ᱢᱩᱨᱢᱩᱣᱟᱜ ᱚᱵᱚᱥᱛᱷᱟᱱ ᱚᱠᱟᱨᱮ? ᱟᱵᱚᱨᱮᱱ ᱡᱳᱥᱱᱟ ᱢᱟᱱᱰᱤᱭᱟᱜ ᱚᱵᱚᱥᱛᱷᱟᱱ ᱚᱠᱟᱨᱮ? ᱟᱵᱚᱨᱮᱱ ᱨᱟᱡᱤᱵ ᱫᱟ ᱢᱟᱱᱮ ᱚᱵᱚᱥᱛᱷᱟᱱ ᱚᱠᱟᱨᱮ? ᱫᱮᱵᱽᱱᱟᱛᱷ ᱦᱟᱸᱥᱫᱟ ᱚᱵᱚᱥᱛᱷᱟᱱ ᱚᱠᱟᱨᱮ? ᱩᱱᱠᱩ ᱛᱮᱦᱮᱧ ᱛᱚ ᱟᱵᱚ ᱫᱤᱥᱩᱣᱟᱹ ᱯᱟᱦᱴᱟ ᱠᱷᱚᱱ ᱡᱚᱵᱟᱵ ᱠᱷᱚᱡᱚᱜ ᱦᱩᱭᱩᱜ ᱠᱟᱱᱟ ᱡᱮ ᱟᱯᱮ ᱚ-ᱟᱹᱫᱤᱵᱟᱹᱥᱤ ᱠᱚ ᱟᱹᱫᱤᱵᱟᱹᱥᱤᱜ ᱠᱟᱱᱟ, ᱱᱩᱠᱩ ᱤᱫᱤ ᱠᱟᱛᱮ ᱟᱯᱮᱭᱟᱜ ᱥᱯᱚᱥᱴᱚ ᱚᱵᱚᱥᱛᱷᱟᱱ ᱦᱟᱛᱟᱣ ᱯᱮ ᱟᱨ ᱟᱯᱮ ᱚᱱᱟ ᱵᱤᱵᱨᱤᱛᱤ ᱮᱢ ᱯᱮ᱾ ᱢᱮᱱᱠᱷᱟᱱ ᱱᱤᱛ ᱫᱷᱟᱹᱨᱤᱡ ᱦᱚᱸ ᱵᱟᱝ ᱧᱮᱞ ᱟᱠᱟᱱᱟ᱾ ᱢᱮᱱᱠᱷᱟᱱ ᱡᱟᱦᱟᱸ ᱛᱮᱦᱮᱧ ᱚᱱᱟ ᱠᱚ ᱯᱨᱚᱪᱟᱨ ᱮᱫᱟ ᱡᱮ ᱚᱱᱟ ᱞᱟᱹᱜᱤᱫ ᱯᱮ ᱟᱬᱜᱚ ᱟᱠᱟᱱᱟ, ᱚᱱᱟ ᱥᱚᱢᱯᱩᱨᱱᱚ ᱵᱷᱟᱵᱮ ᱵᱷᱩᱞ ᱠᱟᱛᱷᱟ᱾ ᱛᱮᱦᱮᱧ ᱢᱤᱫᱴᱟᱝ ᱤᱥᱩ ᱛᱮᱜᱮ ᱟᱹᱫᱤᱵᱟᱹᱥᱤ ᱠᱚ ᱟᱬᱜᱚ ᱟᱠᱟᱱᱟ, ᱚᱱᱟ ᱫᱚ ᱚ-ᱟᱹᱫᱤᱵᱟᱹᱥᱤᱫᱮᱨ ᱟᱹᱫᱤᱵᱟᱹᱥᱤ ᱠᱚᱨᱟ ᱪᱚᱞᱵᱮ ᱱᱟ᱾ ᱟᱨ ᱢᱤᱫᱴᱟᱝ ᱠᱟᱛᱷᱟ, ᱠᱤᱪᱷᱩ ᱫᱤᱱ ᱢᱟᱲᱟᱝ ᱟᱨ ᱢᱤᱫᱴᱟᱝ ᱵᱷᱟᱨᱚᱛ ᱨᱮᱜᱮ ᱢᱤᱫᱴᱟᱝ ᱥᱟᱨᱱᱟ ᱫᱷᱚᱨᱚᱢ ᱠᱚ ᱯᱨᱚᱪᱟᱨᱮᱫ ᱥᱮᱸᱜᱮᱞ ᱚᱵᱷᱤᱡᱟᱱ ᱧᱩᱛᱩᱢᱟᱱ ᱦᱚᱸ, ᱱᱩᱠᱩ ᱦᱚᱸ ᱠᱩᱲᱵᱤ ᱵᱤᱨᱳᱫᱷ ᱨᱮ, ᱢᱮᱱᱫᱚ ᱠᱩᱲᱵᱤ ᱟᱞᱚ ᱠᱚ ᱮᱥᱴᱤᱜ ᱢᱟ, ᱚᱱᱟ ᱵᱤᱨᱳᱫᱷ ᱨᱮᱜᱮ ᱱᱩᱠᱩ ᱦᱚᱸ ᱵᱚᱱᱫ ᱠᱚ ᱦᱚᱦᱚ ᱞᱮᱫᱟ᱾ ᱩᱱ ᱫᱚ ᱱᱩᱭ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱴᱨᱚᱝᱞᱤ ᱵᱤᱨᱳᱫᱷ ᱞᱟᱜᱼᱟᱭ ᱮᱵᱚᱝ ᱢᱮᱱ ᱞᱟᱜᱼᱟ ᱡᱮ ᱡᱩᱫᱤ ᱵᱚᱱᱫ ᱨᱮ ᱟᱬᱜᱚᱱᱟ ᱞᱮ ᱴᱷᱩᱠᱟᱹᱣ ᱯᱮᱭᱟ ᱢᱮᱱᱛᱮ ᱢᱤᱫᱴᱟᱝ ᱟᱲᱟᱝ ᱦᱚᱸ ᱟᱸᱡᱚᱢ ᱟᱠᱟᱱᱟ᱾ ᱟᱨ ᱱᱚᱣᱟ ᱫᱚ ᱚᱠᱟ ᱞᱮᱠᱟ? ᱩᱱᱠᱩ ᱦᱚᱸ ᱠᱩᱲᱵᱤ ᱟᱞᱚ ᱠᱚ ᱮᱥᱴᱤ ᱢᱟ ᱠᱚ ᱠᱷᱚᱡᱚᱜ ᱠᱟᱱᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱦᱚᱸ ᱮᱥᱴᱤ ᱟᱞᱚ ᱠᱚ ᱠᱷᱚᱡᱚᱜ ᱠᱟᱱᱟ᱾ ᱛᱟᱦᱚᱞᱮ ᱱᱚᱰᱮ ᱫᱚ ᱡᱟᱹᱛᱤ ᱡᱟᱹᱛᱤ ᱛᱟᱞᱟᱨᱮ ᱢᱤᱫᱴᱟᱝ ᱵᱷᱮᱯᱮᱜᱮᱫ ᱵᱟᱝ ᱛᱮᱭᱟᱨᱚᱜ ᱠᱟᱱᱟ? ᱴᱷᱤᱠ ᱜᱮᱭᱟ, ᱢᱤᱫᱴᱟᱝ ᱥᱚᱝᱜᱚᱴᱷᱚᱱ, ᱢᱤᱫᱴᱟᱝ ᱫᱚᱞ, ᱢᱤᱫᱴᱟᱝ ᱚᱨᱜᱟᱱᱟᱭᱡᱮᱥᱚᱱ ᱜᱚᱱᱚᱛᱟᱱᱛᱨᱤᱠ ᱯᱚᱫᱽᱫᱷᱚᱛᱤ ᱛᱮ ᱡᱮ ᱠᱳᱱᱳ ᱠᱚ ᱟᱱᱫᱳᱞᱚᱱ ᱫᱟᱲᱮᱭᱟᱜᱼᱟᱭ, ᱚᱱᱟ ᱟᱱᱫᱳᱞᱚᱱ ᱪᱮᱛᱟᱱ ᱚᱠᱚᱭ ᱥᱚᱝᱜᱚᱴᱷᱚᱱᱟᱜ ᱦᱚᱸ ᱠᱤᱱᱛᱩ ᱠᱟᱣᱩᱱᱴᱟᱨ ᱩᱪᱤᱛ ᱵᱟᱝ ᱠᱟᱱᱟ᱾ ᱢᱮᱱᱠᱷᱟᱱ ᱥᱮᱸᱜᱮᱞ ᱚᱵᱷᱤᱡᱟᱱ ᱡᱮ ᱦᱤᱞᱳᱜ ᱚᱱᱟ ᱠᱚᱨᱢᱚᱥᱩᱪᱤ ᱠᱚ ᱦᱚᱦᱚ ᱠᱮᱫᱟ, ᱵᱚᱱᱫ ᱠᱚ ᱦᱚᱦᱚ ᱠᱮᱫᱟ, ᱚᱸᱰᱮ ᱩᱱᱠᱩ ᱛᱟᱞᱟᱨᱮ ᱥᱯᱚᱥᱴᱚ ᱠᱳᱱᱳ ᱵᱟᱨᱛᱟ ᱠᱤᱱᱛᱩ ᱡᱚᱱᱚᱥᱟᱫᱷᱟᱨᱚᱱ ᱵᱟᱠᱚ ᱮᱢ ᱫᱟᱲᱮᱭᱟᱜ ᱠᱚᱣᱟ᱾ ᱚᱠᱟ ᱨᱮᱠᱚ ᱞᱟᱹᱭ ᱠᱮᱫᱟ ᱡᱮ ᱱᱩᱠᱩ ᱢᱟᱹᱡᱷᱤ ᱯᱟᱨᱜᱟᱱᱟ ᱢᱚᱦᱚᱞ ᱥᱚᱢᱟᱡᱽ ᱨᱮ ᱢᱤᱫᱴᱟᱝ ᱜᱩᱱᱰᱟᱜᱟᱨᱫᱤ ᱠᱚ ᱠᱚᱨᱟᱣ ᱮᱫᱟ, ᱱᱚᱣᱟ ᱦᱚᱸᱠᱚ ᱢᱮᱱ ᱠᱟᱫᱟ᱾ ᱚᱠᱟᱨᱮ ᱥᱚᱢᱟᱡᱽ ᱨᱮᱠᱚ ᱯᱷᱩᱨᱟᱹᱱᱮᱫ ᱠᱚᱣᱟ, ᱥᱚᱢᱟᱡᱽ ᱨᱮ ᱜᱩᱱᱰᱟᱜᱟᱨᱫᱤ ᱠᱚ ᱠᱚᱨᱟᱣ ᱮᱫᱟ, ᱱᱚᱣᱟ ᱞᱮᱝᱜᱩᱭᱮᱡᱽ ᱥᱟᱞᱠᱷᱟᱱ ᱢᱩᱨᱢᱩᱭ ᱞᱟᱹᱭ ᱠᱟᱫᱟ᱾ ᱛᱚ ᱟᱵᱚᱨᱮᱱ ᱢᱟᱹᱡᱷᱤ ᱠᱚ, ᱟᱵᱚᱨᱮᱱ ᱯᱟᱨᱜᱟᱱᱟ ᱠᱚ, ᱟᱵᱚᱨᱮᱱ ᱥᱟᱶᱛᱟ ᱥᱩᱥᱟᱹᱨᱤᱭᱟᱹ ᱥᱮ ᱟᱵᱚᱨᱮᱱ ᱥᱚᱢᱟᱡᱽ ᱫᱚᱨᱚᱫᱤ ᱦᱚᱲ ᱠᱚ ᱨᱟᱸᱜᱟᱣ ᱮᱱᱟ᱾ ᱚᱱᱟ ᱵᱩᱡᱽ ᱠᱟᱛᱮ ᱩᱱᱤ ᱚᱱᱟ ᱢᱩଭᱢᱮᱱᱴ ᱮ ᱰᱟᱭᱵᱷᱟᱨᱴ ᱠᱮᱫᱟ ᱠᱩᱲᱢᱤ ᱵᱤᱨᱩᱫᱽ ᱨᱮ᱾ ᱱᱚᱜᱼᱚᱭ ᱡᱮ ᱵᱟᱨᱭᱟ ᱠᱟᱛᱷᱟ ᱦᱟᱱᱛᱮ ᱱᱟᱛᱮᱭᱮᱱᱟ, ᱱᱚᱣᱟ ᱠᱷᱟᱹᱛᱤᱨ ᱜᱮ ᱠᱤᱪᱷᱩ ᱮᱞᱟᱠᱟ ᱨᱮ ᱱᱚᱰᱮ ᱦᱚᱸ ᱯᱳᱥᱴᱟᱨ ᱧᱩᱨ ᱞᱮᱱᱟ, ᱱᱚᱰᱮ ᱦᱚᱸ ᱯᱳᱥᱴᱟᱨ ᱧᱩᱨ ᱞᱮᱱᱟ ᱡᱮ ᱥᱟᱞᱠᱷᱟᱱ ᱥᱮᱸᱜᱮᱞ ᱚᱵᱷᱤᱡᱟᱱ ᱵᱟᱵᱚᱱ ᱵᱚᱱᱫ ᱦᱚᱪᱚᱣᱟᱭᱟ᱾ ᱡᱷᱟᱲᱜᱨᱟᱢ ᱠᱚᱨᱮ ᱢᱟ ᱨᱟᱥᱛᱟ ᱨᱮᱠᱚ ᱟᱬᱜᱚ ᱞᱮᱱᱟ᱾ ᱦᱩᱭ ᱠᱟᱱᱟ, ᱱᱚᱣᱟ ᱵᱷᱩᱞ ᱵᱩᱡᱷᱟᱹᱣ ᱦᱩᱭ ᱠᱟᱱᱟ᱾ ᱡᱩᱫᱤ ᱥᱮᱸᱜᱮᱞ ᱚᱵᱷᱤᱡᱟᱱ ᱟᱭᱟᱜ ᱚᱵᱚᱥᱛᱷᱟᱱ ᱴᱷᱤᱠ ᱴᱷᱟᱠ ᱮ ᱫᱚᱦᱚ ᱠᱮᱭᱟ, ᱚᱱᱟ ᱵᱟᱝ ᱦᱩᱭ ᱠᱚᱜᱼᱟ᱾ ᱩᱠᱩᱨ, ᱱᱚᱜᱼᱚᱭ ᱛᱚ 18 ᱛᱟᱹᱨᱤᱠᱷ ᱵᱷᱟᱨᱚᱛ ᱵᱚᱱᱫ ᱟᱠᱚ, 15 ᱛᱟᱹᱨᱤᱠᱷ ᱠᱚ ᱵᱷᱟᱨᱚᱛ ᱵᱚᱱᱫ, ᱚᱱᱟ ᱤᱫᱤ ᱠᱟᱛᱮ ᱫᱚ ᱨᱚᱲ ᱨᱮᱱᱟᱜ ᱪᱮᱫ ᱦᱚᱸ ᱵᱟᱝ ᱠᱟᱱᱟ᱾ ᱵᱚᱱᱫ ᱦᱚᱪᱚᱱ ᱠᱚ, ᱟᱨᱚ ᱵᱷᱟᱜᱮ ᱧᱚᱜ ᱠᱚ ᱵᱚᱱᱫ ᱦᱚᱪᱚᱱ, ᱵᱷᱟᱜᱮ ᱧᱚᱜ ᱠᱚ ᱵᱚᱱᱫ ᱦᱚᱪᱚᱱ᱾ ᱢᱤᱫᱴᱟᱝ ᱠᱚᱢᱚᱱ ᱤᱥᱩ ᱨᱮ ᱩᱱᱤ ᱟᱬᱜᱚᱱ ᱠᱟᱱᱟᱭ, ᱚᱸᱰᱮ ᱫᱚ ᱵᱤᱨᱳᱫᱷ ᱨᱮᱱᱟᱜ ᱠᱳᱱᱳ ᱠᱟᱛᱷᱟ ᱵᱟᱝ ᱠᱟᱱᱟ, ᱟᱨᱚ ᱵᱮᱥᱤ ᱠᱟᱨᱛᱮ ᱵᱚᱱᱫ ᱦᱚᱪᱚᱱ᱾ ᱥᱟᱱᱛᱟᱞᱤ ᱱᱤᱭᱩᱡᱽ ᱪᱮᱱᱮᱞ ᱠᱤᱪᱷᱩ ᱢᱟᱲᱟᱝ ᱜᱮ ᱢᱤᱫᱴᱟᱝ ᱮᱢᱮᱞᱮ ᱥᱟᱝ ᱮ ᱨᱚᱯᱚᱲ ᱞᱮᱱᱟ᱾ ᱩᱱᱤ ᱠᱩᱞᱤ ᱞᱮᱫᱮᱭᱟ, ᱛᱮᱦᱮᱧᱟᱜ ᱡᱮ ᱱᱚᱜᱼᱚᱭ ᱵᱚᱱᱫ ᱠᱚ ᱦᱚᱦᱚ ᱠᱟᱜ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱱᱚᱣᱟ ᱨᱮ ᱟᱯᱮᱭᱟᱜ ᱪᱮᱫ ᱚᱵᱚᱥᱛᱷᱟᱱ? ᱟᱫᱚ ᱩᱱᱤ ᱩᱱᱨᱮ ᱢᱮᱱᱮᱫᱼᱟᱭ ᱡᱮ ᱱᱚᱣᱟ ᱫᱚ ᱟᱞᱮᱭᱟᱜ ᱫᱚ ᱱᱳᱭᱛᱤᱠ ᱥᱚᱢᱚᱨᱛᱷᱚᱱ ᱢᱮᱱᱟᱜᱼᱟ, ᱢᱮᱱᱫᱚ ᱱᱚᱣᱟ ᱨᱮᱠᱚ ᱢᱮᱱ ᱜᱮᱭᱟ᱾ ᱛᱟᱦᱚᱞᱮ ᱠᱤ ᱤᱞᱮᱠᱥᱚᱱ ᱦᱤᱡᱩᱜ ᱢᱟᱲᱟᱝ ᱨᱮ ᱢᱤᱫᱴᱟᱝ ᱱᱩᱠᱩ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱨᱮᱱ ᱱᱚᱣᱟ ᱵᱷᱳᱴ ᱠᱟᱹᱴᱤᱡ ᱠᱚ ᱜᱟᱵᱩᱡ ᱨᱮᱱᱟᱜ ᱠᱚ ᱪᱮᱥᱴᱟᱭᱮᱫᱼᱟ? ᱦᱮᱸ, ᱱᱚᱰᱮ ᱥᱯᱚᱥᱴᱚ ᱞᱟᱹᱭ ᱞᱟᱹᱠᱛᱤ ᱠᱟᱱᱟ᱾ ᱛᱮᱦᱮᱧ ᱡᱟᱦᱟᱸ ᱡᱟᱭᱜᱟ ᱨᱮ ᱟᱵᱚ ᱵᱚᱱ ᱯᱳᱸᱪᱷᱟᱣ ᱟᱠᱟᱱᱟ, ᱡᱟᱦᱟᱸ ᱟᱱᱫᱳᱞᱚᱱ ᱡᱟᱦᱟᱸ ᱡᱟᱭᱜᱟ ᱨᱮ ᱯᱳᱸᱪᱷᱟᱣ ᱟᱠᱟᱱᱟ, ᱟᱱᱫᱳᱞᱚᱱ ᱛᱮᱦᱮᱧ ᱰᱟᱦᱟᱨ ᱨᱮ ᱦᱮᱡ ᱟᱠᱟᱱᱟ᱾ ᱟᱨ ᱟᱢ ᱚᱱᱟ, ᱟᱢ ᱢᱤᱫᱴᱟᱝ ᱫᱟᱭᱤᱛᱛᱚᱥᱤᱞ ᱮᱢᱮᱞᱮ ᱠᱟᱱᱟᱢ, ᱫᱟᱭᱤᱛᱛᱚᱥᱤᱞ ᱢᱚᱱᱛᱨᱤ ᱠᱟᱱᱟᱢ, ᱫᱟᱭᱤᱛᱛᱚᱥᱤᱞ ᱡᱚᱱᱚᱯᱨᱚᱛᱤᱱᱤᱫᱷᱤ ᱠᱟᱱᱟᱢ, ᱟᱢ ᱠᱷᱟᱹᱞᱤ ᱚᱱᱟ ᱨᱮᱭᱟᱲ ᱚᱲᱟᱜ ᱨᱮ ᱫᱩᱲᱩᱵ ᱠᱟᱛᱮ ᱠᱷᱟᱹᱞᱤ ᱱᱳᱭᱛᱤᱠ ᱥᱚᱢᱚᱨᱛᱷᱚᱱ ᱞᱟᱹᱭ ᱠᱟᱛᱮ ᱫᱟᱭ ᱵᱟᱢ ᱮᱲᱟᱣ ᱫᱟᱲᱮᱭᱟᱜᱼᱟ᱾ ᱪᱮᱫᱟᱜ ᱥᱮ ᱱᱳᱭᱛᱤᱠ ᱥᱚᱢᱚᱨᱛᱷᱚᱱ ᱫᱚ ᱟᱢ ᱫᱚ ᱪᱤᱨᱚᱠᱟᱞ ᱜᱮ ᱢᱮᱱᱟᱜ ᱛᱟᱢᱟ, ᱢᱮᱱᱠᱷᱟᱱ ᱟᱢᱟᱜ ᱡᱟᱦᱟᱸ ᱠᱟᱹᱢᱤ ᱠᱟᱱᱟ, ᱢᱤᱫᱴᱟᱝ ᱟᱹᱫᱤᱵᱟᱹᱥᱤ ᱡᱚᱱᱚᱯᱨᱚᱛᱤᱱᱤᱫᱷᱤ ᱡᱮ ᱠᱟᱹᱢᱤ ᱠᱟᱱᱟ ᱛᱮᱦᱮᱧᱟᱜ ᱫᱤᱱ ᱨᱮ, ᱚᱱᱟ ᱠᱤᱱᱛᱩ ᱟᱢᱟᱜ ᱚᱵᱚᱥᱛᱷᱟᱱ ᱵᱟᱢ ᱦᱟᱛᱟᱣ ᱫᱟᱲᱮ ᱠᱟᱣᱫᱟ᱾ ᱛᱟᱦᱞᱮ ᱚᱱᱟ ᱠᱚ ᱚᱠᱚᱭ ᱢᱟᱹᱡᱷᱤ ᱯᱟᱨᱜᱟᱱᱟ ᱥᱟᱶᱛᱮ ᱦᱮᱡ ᱮᱱᱟᱭ, ᱥᱟᱱᱛᱟᱲ ᱦᱚᱲ ᱠᱚᱭ ᱥᱟᱶᱛᱮ ᱠᱮᱫ ᱠᱚᱣᱟ, ᱚᱱᱟ ᱠᱚᱫᱚ ᱯᱷᱟᱞᱛᱩ ᱠᱟᱛᱷᱟ᱾ ᱟᱠᱚᱣᱟᱜ ᱛᱮᱦᱮᱧ ᱱᱚᱣᱟ ᱟᱱᱫᱳᱞᱚᱱ ᱪᱮᱛᱟᱱ ᱟᱠᱚᱣᱟᱜ ᱚᱵᱚᱥᱛᱷᱟᱱ ᱠᱚ ᱥᱯᱚᱥᱴᱚᱭ ᱛᱟᱠᱚ ᱢᱟ ᱟᱨ ᱚᱱᱟᱨᱮ ᱟᱠᱚᱣᱟᱜ ᱵᱤᱵᱨᱤᱛᱤ ᱠᱚ ᱮᱢ ᱢᱟ᱾ ᱱᱚᱣᱟ ᱜᱮ ᱛᱮᱦᱮᱧ ᱢᱟᱨᱟᱝ ᱠᱟᱹᱢᱤ ᱛᱟᱠᱚ᱾ ᱵᱤᱯᱞᱚᱵ ᱵᱟᱹᱵᱩ, ᱥᱟᱱᱛᱟᱞᱤ ᱱᱤᱭᱩᱡᱽ ᱪᱮᱱᱮᱞ ᱯᱟᱦᱴᱟ ᱥᱮᱫ ᱠᱷᱚᱱ ᱟᱹᱰᱤ ᱟᱭᱢᱟ ᱡᱚᱦᱟᱨ ᱟᱨ ᱥᱟᱨᱦᱟᱣ᱾ ᱧᱮᱧᱮᱞᱤᱭᱟᱹ ᱠᱚ, ᱟᱸᱡᱚᱢ ᱠᱮᱫ ᱛᱟᱵᱚᱱᱟᱯᱮ ᱵᱤᱯᱞᱚᱵ ᱥᱚᱨᱮᱱ ᱜᱚᱢᱠᱮᱭᱟᱜ ᱠᱟᱛᱷᱟ᱾ ᱩᱱᱤ ᱥᱯᱚᱥᱴᱚ ᱛᱮ ᱢᱮᱱ ᱠᱮᱜᱼᱟᱭ ᱡᱮ ᱱᱚᱜᱼᱚᱭ ᱡᱮ ᱢᱤᱫᱴᱟᱝ ᱚ-ᱟᱹᱫᱤᱵᱟᱹᱥᱤ ᱠᱚ ᱟᱹᱫᱤᱵᱟᱹᱥᱤ ᱞᱟᱹᱜᱤᱫ, ᱚᱱᱟ ᱵᱤᱨᱩᱫᱽ ᱨᱮᱜᱮ ᱱᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱥᱟᱶᱛᱮ ᱟᱨᱦᱚᱸ ᱟᱭᱢᱟ ᱥᱚᱝᱜᱚᱴᱷᱚᱱ ᱢᱮᱥᱟ ᱡᱚᱥᱟ ᱠᱟᱛᱮ ᱱᱚᱣᱟ ᱫᱚᱠᱚ ᱵᱚᱱᱫ ᱠᱚ ᱦᱚᱦᱚ ᱟᱠᱟᱫᱼᱟ ᱛᱮᱦᱮᱧ ᱫᱚ᱾ ᱟᱨ ᱱᱚᱣᱟ ᱢᱟᱲᱟᱭ ᱢᱟᱲᱟᱭ ᱥᱤᱛᱩᱝ ᱨᱮ ᱟᱵᱚᱨᱮᱱ ᱠᱷᱮᱨᱣᱟᱞ ᱵᱚᱭᱦᱟ ᱠᱚ ᱵᱚᱱᱫ ᱠᱚ ᱦᱚᱦᱚᱭᱟ, ᱟᱹᱰᱤ ᱱᱚᱰᱮ ᱫᱚ ᱢᱩᱸᱡ ᱦᱚᱸ ᱵᱟᱠᱚ ᱯᱟᱨᱚᱢ ᱫᱟᱲᱮᱭᱟᱜ ᱠᱟᱱᱟ᱾ ᱢᱟ ᱮᱱᱠᱷᱟᱱ ᱱᱚᱝᱠᱟ ᱜᱮ ᱟᱯᱮ ᱧᱮᱞᱮᱫ ᱛᱟᱵᱚᱱᱟ ᱯᱮ, ᱟᱨᱦᱚᱸ ᱞᱮ ᱫᱟᱬᱟᱱ ᱠᱟᱱᱟ, ᱥᱟᱱᱛᱟᱞᱤ ᱱᱤᱭᱩᱡᱽ ᱠᱚᱭᱚᱜ ᱨᱮ ᱛᱟᱦᱮᱱ ᱯᱮ, ᱟᱨᱦᱚᱸ ᱚᱠᱟ ᱠᱚᱨᱮ ᱟᱵᱚᱨᱮᱱ ᱠᱷᱮᱨᱣᱟᱞ ᱵᱚᱭᱦᱟ ᱠᱚ ᱪᱮᱫ ᱠᱚ ᱢᱮᱱᱮᱜᱼᱟ᱾ ᱢᱟ ᱮᱱᱠᱷᱟᱱ ᱱᱤᱛ ᱚᱠᱛᱚ ᱫᱚ ᱱᱚᱣᱟ ᱨᱟᱭᱯᱩᱨ ᱨᱮᱭᱟᱜ ᱢᱳᱲ ᱠᱷᱚᱱ ᱤᱧ ᱜᱮ ᱮᱭᱤᱪ ᱦᱮᱢᱵᱨᱚᱢ ᱥᱟᱶᱛᱮ ᱠᱮᱢᱮᱨᱟᱢᱮᱱ ᱥᱩᱥᱟᱹᱨ ᱴᱩᱰᱩ᱾ ᱢᱟ ᱥᱟᱱᱟᱢ ᱠᱚᱜᱮ ᱡᱚᱦᱟᱨ, ᱥᱟᱱᱛᱟᱞᱤ ᱱᱤᱭᱩᱡᱽ ᱪᱮᱱᱮᱞ ᱠᱚᱭᱚᱜ ᱨᱮ ᱛᱟᱦᱮᱱ ᱯᱮ᱾